ᱵᱷᱟᱨᱟᱛᱯᱟᱴᱟ ᱟᱛᱳ ᱨᱮ ᱡᱟᱦᱟᱸ ᱛᱮᱦᱮᱧ ᱱᱚᱣᱟ ᱠᱟᱹᱢᱤ ᱦᱚᱨᱟ ᱩᱪᱷᱟᱹᱱ ᱟᱠᱟᱱᱟ, ᱟᱫᱚ ᱟᱹᱞᱤᱧ ᱪᱮᱫ ᱞᱤᱧ ᱢᱮᱱᱟ, ᱢᱟᱱᱮ ᱚᱱᱟ ᱨᱮᱱᱟᱜ ᱫᱷᱟᱹᱲ ᱵᱟᱹᱞᱤᱧ ᱧᱟᱢ ᱫᱟᱲᱮᱭᱟᱜ ᱠᱟᱱᱟ᱾ ᱟᱫᱚ ᱪᱮᱫ ᱞᱮ ᱢᱮᱱᱟ ᱜᱚᱢᱠᱮ, ᱫᱟᱭᱟ ᱠᱟᱛᱮ ᱥᱚᱢᱚᱭ ᱠᱚᱢᱟ ᱵᱚᱱ ᱡᱚᱢ ᱪᱟᱵᱟ ᱠᱮᱜᱼᱟ, ᱟᱫᱚ ᱪᱮᱫ ᱵᱚᱱ ᱢᱮᱱᱟ? ᱟᱫᱚ ᱤᱠᱟᱹ ᱠᱟᱹᱞᱤᱧ ᱵᱤᱱ᱾ ᱟᱹᱞᱤᱧ ᱟᱸᱡᱚᱢ ᱞᱮᱠᱟ ᱱᱤᱛᱚᱜ ᱦᱚᱲ ᱵᱟᱹᱞᱤᱧ ᱧᱮᱞ ᱧᱟᱢᱮᱫ ᱯᱮᱭᱟ᱾ ᱡᱟᱦᱟᱱᱟᱜ ᱢᱮᱥᱮᱡᱽ ᱮᱢ ᱨᱮᱱᱟᱜ ᱛᱟᱦᱮᱸ ᱠᱟᱱᱟ, ᱚᱱᱟ ᱢᱮᱥᱮᱡᱽ ᱟᱯᱮ ᱦᱩᱱᱟᱹᱝ ᱤᱫᱤ ᱠᱟᱛᱮ ᱯᱮ ᱪᱟᱞᱟᱜᱼᱟ, ᱡᱟᱦᱟᱸᱛᱮ ᱟᱵᱚ ᱟᱹᱫᱤᱢ ᱪᱤᱠᱟ ᱵᱚᱱ ᱞᱟᱦᱟᱜᱼᱟ, ᱪᱤᱠᱟ ᱵᱚᱱ ᱵᱟᱧᱪᱟᱜᱼᱟ᱾ ᱟᱵᱚ ᱡᱟᱦᱟᱸ ᱛᱤᱱᱟᱹᱜ ᱜᱮ ᱚᱥᱩᱵᱤᱫᱷᱟ ᱠᱚ ᱞᱟᱹᱭ ᱠᱮᱜᱼᱟ ᱥᱯᱤᱠᱟᱨ ᱠᱚ, ᱱᱚᱣᱟ ᱨᱮᱱᱟᱜ ᱥᱚᱢᱚᱥᱥᱟ ᱥᱚᱢᱟᱫᱷᱟᱱ ᱫᱚ ᱚᱠᱚᱭ ᱦᱚᱸ ᱵᱟᱠᱚ ᱞᱟᱹᱭ ᱞᱮᱜᱼᱟ᱾ ᱞᱚᱵᱤᱱ ᱜᱚᱢᱠᱮ ᱛᱟᱹᱠᱤᱱ ᱠᱤᱱ ᱦᱮᱡ ᱞᱮᱱᱟ, ᱚᱱᱟ ᱞᱩᱜᱩ ᱵᱩᱨᱩ ᱪᱟᱵᱟᱜ ᱠᱟᱱᱟ, ᱢᱟᱨᱟᱝ ᱵᱩᱨᱩ ᱪᱟᱵᱟᱜ ᱠᱟᱱᱟ, ᱠᱟᱹᱯᱤ ᱵᱩᱨᱩ ᱪᱟᱵᱟᱜ ᱠᱟᱱᱟ, ᱟᱡᱚᱫᱤᱭᱟᱹ ᱵᱩᱨᱩ ᱪᱟᱵᱟᱜ ᱠᱟᱱᱟ᱾ ᱥᱚᱢᱚᱥᱥᱟ ᱨᱮᱱᱟᱜ ᱥᱚᱢᱟᱫᱷᱟᱱ ᱵᱟᱹᱱᱩᱜ ᱟᱱᱟ᱾ ᱪᱮᱫ ᱥᱚᱢᱚᱥᱥᱟ ᱥᱚᱢᱟᱫᱷᱟᱱ ᱵᱟᱭ ᱦᱩᱭ ᱫᱟᱲᱮᱭᱟᱜᱼᱟ? ᱤᱱᱟᱹᱠᱷᱟᱱ ᱪᱮᱫ ᱵᱚᱱ ᱪᱤᱠᱟᱹᱭᱟ? ᱚᱠᱚᱭᱮ ᱞᱟᱹᱭᱟ? ᱴᱟᱭᱤᱢ ᱢᱟ ᱵᱟᱹᱱᱩᱜ ᱛᱟᱹᱞᱤᱧ, ᱪᱟᱵᱟᱭᱮᱱ᱾ ᱟᱫᱚ ᱛᱮᱦᱮᱧ ᱟᱹᱞᱤᱧ ᱞᱤᱧ ᱢᱮᱱᱟ, ᱟᱵᱚ ᱱᱚᱰᱮ ᱫᱚ ᱠᱷᱤᱪᱲᱤ ᱠᱚ ᱤᱥᱤᱱ ᱠᱮᱜᱼᱟ᱾ ᱚᱨᱜᱟᱱᱟᱭᱡᱟᱨ ᱠᱚ ᱟᱹᱞᱤᱧ ᱫᱚ ᱠᱟᱹᱡ ᱞᱤᱧ ᱟᱹᱲᱤᱥ ᱟᱠᱚᱣᱟ ᱱᱚᱣᱟ ᱜᱮ᱾ ᱟᱹᱞᱤᱧ ᱱᱮᱥᱱᱟᱞ ᱞᱮᱵᱮᱞ ᱥᱯᱤᱠᱟᱨ ᱠᱟᱱᱟᱞᱤᱧ, ᱱᱮᱥᱱᱟᱞ ᱞᱮᱵᱮᱞ, ᱟᱹᱰᱤ ᱢᱟᱨᱟᱝ ᱢᱟᱨᱟᱝ ᱦᱚᱲ ᱠᱚ ᱟᱸᱡᱚᱢᱟ ᱯᱩᱭᱥᱟᱹ ᱮᱢ ᱟᱛᱮ᱾ ᱞᱮᱠᱤᱱ ᱛᱮᱦᱮᱧ ᱟᱹᱞᱤᱧ ᱱᱚᱣᱟ ᱯᱩᱭᱥᱟᱹ ᱦᱚᱸ ᱵᱟᱹᱞᱤᱧ ᱢᱮᱱ ᱟᱠᱟᱣᱟᱫ ᱠᱚᱣᱟ᱾ ᱞᱟᱹᱠᱛᱤᱭᱟᱱ ᱠᱟᱛᱷᱟ ᱦᱩᱱᱟᱹᱝ ᱞᱟᱹᱭ ᱥᱟᱱᱟ ᱞᱮᱫ ᱞᱤᱧᱟ᱾ ᱛᱮᱦᱮᱧ ᱟᱹᱞᱤᱧ ᱫᱚ ᱥᱚᱢᱟᱡᱽ ᱞᱟᱹᱜᱤᱫ ᱛᱮ ᱯᱚᱨᱤᱵᱟᱨ, ᱚᱲᱟᱜ ᱫᱩᱣᱟᱹᱨ ᱵᱟᱹᱜᱤ ᱠᱟᱛᱮ ᱛᱮᱦᱮᱧ ᱡᱤᱵᱚᱱ ᱮᱢᱟᱱ ᱛᱮᱭᱟᱜ ᱞᱤᱧ ᱠᱷᱟᱴᱟᱜ ᱠᱟᱱᱟ᱾ ᱟᱯᱮ ᱫᱚ ᱥᱚᱢᱟᱡᱽ ᱞᱟᱹᱜᱤᱫ ᱫᱚ ᱢᱤᱫ ᱫᱤᱱ ᱜᱟᱱ ᱦᱚᱸ ᱡᱤᱦᱚᱞ ᱫᱚ ᱵᱟᱯᱮ ᱪᱟᱞᱟᱣ ᱟᱠᱟᱱᱟ᱾ ᱯᱮ ᱯᱮ ᱥᱮᱨᱢᱟ ᱟᱹᱞᱤᱧ ᱡᱤᱦᱚᱞ ᱠᱚ ᱠᱷᱟᱴᱟᱣ ᱟᱠᱟᱫ ᱞᱤᱧᱟ, ᱱᱩᱭ ᱟᱯᱮ ᱨᱟᱡᱽᱡᱚᱯᱟᱞ ᱜᱮ᱾ ᱟᱫᱚ ᱛᱮᱦᱮᱧ ᱟᱹᱞᱤᱧᱟᱜ ᱦᱤᱡᱩᱜ ᱢᱟᱱᱮ ᱱᱚᱰᱮ ᱟᱹᱞᱤᱧ ᱴᱷᱮᱱ ᱢᱮᱥᱮᱡᱽ ᱪᱟᱞᱟᱜᱼᱟ, ᱚᱱᱟ ᱢᱟ ᱛᱮᱦᱮᱧ ᱵᱟᱭ ᱪᱟᱞᱟᱜᱼᱟ ᱛᱚ, ᱛᱮᱦᱮᱧ ᱢᱮᱥᱮᱡᱽ ᱵᱟᱭ ᱪᱟᱞᱟᱜᱼᱟ᱾ ᱟᱫᱚ ᱚᱱᱟ ᱛᱮᱞᱤᱧ ᱢᱮᱱᱟ ᱵᱚᱭᱦᱟ ᱠᱚ, ᱥᱚᱢᱚᱥᱥᱟ ᱢᱮᱱᱟᱜᱼᱟ, ᱥᱚᱢᱟᱫᱷᱟᱱ ᱦᱚᱸ ᱢᱮᱱᱟᱜᱼᱟ᱾ ᱠᱷᱟᱴᱚ ᱢᱟᱪᱷᱟ ᱛᱮᱞᱤᱧ ᱞᱟᱹᱭᱟ, ᱡᱮᱛᱮ ᱥᱚᱢᱚᱥᱥᱟ ᱨᱮᱱᱟᱜ ᱥᱚᱢᱟᱫᱷᱟᱱ ᱪᱮᱫ ᱠᱟᱱᱟ? ᱚᱠᱚᱭ ᱴᱷᱮᱱ ᱢᱮᱱᱟᱜᱼᱟ ᱞᱟᱹᱞᱟᱹᱭ ᱨᱮᱱᱟᱜ, ᱵᱟᱲᱟᱭ ᱠᱷᱟᱱ ᱯᱮ ᱞᱟᱹᱭ ᱧᱚᱜ ᱯᱮ᱾ ᱞᱮᱠᱤᱱ ᱟᱹᱞᱤᱧ ᱴᱷᱮᱱ ᱢᱮᱱᱟᱜᱼᱟ, ᱟᱹᱞᱤᱧ ᱫᱚ ᱱᱚᱣᱟ ᱮᱠᱥᱯᱤᱨᱤᱭᱮᱱᱥ ᱢᱮᱱᱟᱜᱼᱟ, ᱛᱮᱦᱮᱧ ᱠᱷᱚᱱ 25-30 ᱥᱟᱞ ᱠᱷᱚᱱ ᱞᱤᱧ ᱠᱟᱹᱢᱤ ᱠᱟᱱᱟ ᱥᱚᱢᱟᱡᱽ ᱨᱮ᱾ ᱟᱨ ᱟᱹᱞᱤᱧᱟᱜ ᱩᱯᱞᱚᱵᱽᱫᱷᱤ ᱢᱮᱱᱟᱜᱼᱟ, ᱯᱩᱨᱟᱹ ᱵᱷᱟᱨᱚᱛ ᱡᱟᱠᱟᱛ ᱨᱮ ᱟᱹᱞᱤᱧᱟᱜ ᱩᱯᱞᱚᱵᱽᱫᱷᱤ, ᱨᱮᱡᱟᱞᱴ ᱢᱮᱱᱟᱜᱼᱟ᱾ ᱡᱟᱦᱟᱸ ᱨᱮ ᱟᱹᱞᱤᱧ ᱡᱟᱸᱜᱟ ᱞᱤᱧ ᱫᱚᱦᱚ ᱠᱮᱜᱼᱟ, ᱚᱸᱰᱮ ᱫᱚ ᱥᱚᱨᱠᱟᱨᱮ ᱫᱟᱹᱲᱟ, ᱯᱨᱚᱥᱟᱥᱚᱱᱮ ᱫᱟᱹᱲᱟ, ᱵᱚᱛᱚᱨᱚᱜᱼᱟ ᱠᱚ᱾ ᱦᱚᱲ ᱫᱚᱞᱤᱧ ᱦᱩᱰᱤᱧ ᱜᱮᱭᱟ, ᱞᱮᱠᱤᱱ ᱱᱚᱣᱟ ᱨᱮᱱᱟᱜ ᱩᱯᱭᱳᱜᱽ ᱫᱚ ᱟᱹᱞᱤᱧ ᱫᱚᱞᱤᱧ ᱢᱤᱥᱟᱭᱤᱞ ᱠᱟᱱᱟ, ᱢᱤᱥᱟᱭᱤᱞ, ᱚᱜᱽᱱᱤ ᱢᱤᱥᱟᱭᱤᱞ ᱠᱚ ᱢᱮᱱᱟ ᱪᱮ, ᱚᱜᱽᱱᱤ ᱢᱤᱥᱟᱭᱤᱞ ᱠᱟᱱᱟᱞᱤᱧ᱾ ᱞᱮᱠᱤᱱ ᱢᱤᱥᱟᱭᱤᱞ ᱟᱢ ᱡᱩᱫᱤ ᱵᱟᱢ ᱯᱷᱟᱭᱟᱨᱟᱢ, ᱵᱚᱴᱚᱱ ᱵᱟᱢ ᱫᱟᱵᱟᱣᱟ, ᱮᱱᱠᱷᱟᱱ ᱵᱟᱭ ᱵᱞᱟᱥᱴᱚᱜ᱾ ᱟᱫᱚ ᱟᱹᱞᱤᱧ ᱚᱱᱟ ᱢᱤᱥᱟᱭᱤᱞ ᱫᱚᱦᱚ ᱜᱮ ᱛᱟᱦᱮᱸᱭᱮᱱᱟ᱾ ᱟᱫᱚ ᱮᱱ ᱨᱮᱦᱚᱸ ᱞᱤᱧ ᱞᱟᱹᱭ ᱟᱯᱮ ᱠᱟᱱᱟ ᱠᱟᱹᱡ ᱫᱷᱟᱨᱟ, ᱠᱟᱹᱡ ᱫᱷᱟᱨᱟ ᱞᱤᱧ ᱞᱟᱹᱭᱟ ᱠᱷᱟᱴᱚ ᱢᱟᱪᱷᱟᱛᱮ, ᱪᱮᱫᱟᱜ ᱥᱮ ᱴᱟᱭᱤᱢ ᱵᱟᱹᱱᱩᱜ ᱟᱱᱟ ᱟᱨ ᱵᱚᱦᱚᱜ ᱨᱮ ᱥᱤᱯᱤᱭᱳ ᱨᱮ ᱯᱮᱨᱮᱡ ᱮᱱᱟ᱾ ᱱᱚᱰᱮᱱᱟᱜ ᱠᱮᱯᱟᱥᱤᱴᱤ ᱚᱱᱟ ᱞᱤᱧ ᱵᱟᱲᱟᱭᱟ ᱢᱟᱹᱱᱢᱤᱭᱟᱜ ᱛᱤᱱᱟᱹᱜ ᱦᱩᱭᱩᱜᱼᱟ, ᱟᱨ ᱥᱟᱱᱛᱟᱲ ᱠᱚᱣᱟᱜ ᱵᱤᱥᱮᱥ ᱠᱟᱛᱮ᱾ ᱛᱮᱦᱮᱧ ᱫᱚ ᱟᱵᱚ ᱡᱟᱦᱟᱸ ᱛᱤᱱᱟᱹᱜ ᱜᱮ ᱢᱮᱱᱟᱜ ᱵᱚᱱᱟ, 50 ᱯᱞᱟᱥ ᱠᱚ ᱢᱮᱱᱟᱜ ᱯᱮᱭᱟ, ᱟᱵᱚ 50 ᱯᱞᱟᱥ ᱦᱚᱲ ᱫᱚ ᱵᱟᱠᱚ ᱯᱚᱨᱤᱵᱚᱨᱛᱚᱱᱚᱜᱼᱟ᱾ ᱱᱚᱣᱟ ᱟᱹᱞᱤᱧᱟᱜ, ᱱᱚᱛᱮ ᱧᱚᱜᱚᱜ ᱯᱮ ᱵᱚᱭᱦᱟ ᱠᱚ, ᱟᱹᱞᱤᱧ 5 ᱠᱷᱚᱱ 10 ᱢᱤᱱᱤᱴ ᱜᱮᱞᱤᱧ ᱨᱚᱲᱟ ᱟᱨ ᱵᱟᱹᱞᱤᱧ ᱪᱟᱴᱟᱣ ᱯᱮᱭᱟ᱾ ᱟᱹᱞᱤᱧ ᱪᱟᱴᱟᱣ ᱞᱮᱠᱟᱱᱟᱜ ᱟᱨ ᱵᱳᱨᱤᱝ ᱞᱮᱠᱟᱱᱟᱜ ᱵᱟᱹᱞᱤᱧ ᱨᱚᱲᱟ᱾ ᱟᱹᱞᱤᱧ ᱡᱟᱦᱟᱸ ᱞᱤᱧ ᱨᱚᱲᱟ, ᱥᱟᱝᱵᱤᱫᱷᱟᱱᱤᱠ ᱠᱟᱛᱷᱟ ᱟᱨ ᱴᱩ the point ᱞᱤᱧ ᱨᱚᱲᱟ᱾ ᱛᱮᱦᱮᱧ ᱡᱟᱦᱟᱸ ᱛᱤᱱᱟᱹᱜ ᱜᱮ ᱥᱚᱢᱚᱥᱥᱟ ᱨᱮᱱᱟᱜ ᱥᱚᱢᱟᱫᱷᱟᱱ ᱟᱞᱮ ᱡᱷᱟᱲᱠᱷᱚᱸᱰ ᱨᱮ ᱪᱮ ᱵᱷᱟᱨᱚᱛ ᱨᱮ ᱡᱟᱦᱟᱸ ᱛᱤᱱᱟᱹᱜ ᱡᱟᱭᱜᱟ ᱨᱮ ᱟᱞᱮ ᱥᱮᱱ ᱟᱠᱟᱱ, ᱢᱟᱹᱡᱷᱤ ᱵᱟᱵᱟ ᱱᱚᱜᱼᱚᱭ ᱫᱩᱨᱜᱟᱹ ᱢᱟᱹᱡᱷᱤ ᱢᱮᱱᱟᱭᱟ, ᱱᱩᱭ ᱥᱩᱠᱩᱢᱟᱨ ᱵᱟᱹᱵᱩ ᱢᱮᱱᱟᱜ ᱠᱤᱱᱟ, ᱱᱩᱠᱩ ᱟᱹᱞᱤᱧᱟᱜ ᱧᱩᱛᱩᱢ ᱠᱚ ᱢᱮᱱᱟ, ᱪᱮᱫ ᱟᱠᱟᱱᱟ ᱠᱚ, ᱪᱮᱫ ᱟᱠᱟᱫ ᱠᱚᱣᱟ᱾ ᱛᱚ ᱛᱮᱦᱮᱧ ᱵᱷᱟᱨᱚᱛ ᱨᱮᱞᱮ ᱠᱟᱹᱢᱤ ᱠᱟᱱᱟ, ᱟᱹᱫᱤᱵᱟᱹᱥᱤ ᱠᱚ ᱪᱮᱸᱜᱷᱟᱜ ᱢᱟ, ᱫᱮᱞᱟᱝ ᱵᱚᱱ ᱪᱮᱫ ᱵᱚᱱ ᱪᱤᱠᱟᱹᱭᱟ? ᱥᱚᱝᱵᱤᱫᱷᱟᱱ ᱞᱟᱹᱭ ᱞᱟᱹᱭ ᱛᱮ ᱟᱹᱞᱤᱧ ᱢᱟ ᱥᱚᱝᱵᱤᱫᱷᱟᱱ ᱵᱟᱹᱞᱤᱧ ᱞᱟᱹᱭ ᱟᱯᱮᱭᱟ ᱛᱮᱦᱮᱧ ᱫᱚ, ᱪᱮᱫᱟᱜ ᱥᱮ ᱥᱚᱝᱵᱤᱫᱷᱟᱱ ᱨᱮᱱᱟᱜ ᱟᱹᱰᱤ, ᱢᱟᱱᱮ, ᱚᱱᱟ ᱨᱮᱱᱟᱜ ᱱᱚᱝᱠᱟᱱ ᱯᱟᱨᱴ ᱢᱮᱱᱟᱜᱼᱟ ᱪᱮ ᱢᱤᱫᱴᱤᱡ ᱮᱠᱥᱯᱞᱮᱱ ᱞᱟᱹᱜᱤᱫ ᱛᱮ ᱠᱚᱢ ᱥᱮ ᱠᱚᱢ 25 ᱠᱷᱚᱱ 30 ᱢᱤᱱᱤᱴ ᱞᱟᱜᱟᱜᱼᱟ᱾ ᱟᱫᱚ ᱡᱟᱦᱟᱸ ᱜᱮ ᱥᱩᱠᱩᱢᱟᱨ ᱵᱟᱹᱵᱩᱭ ᱞᱟᱹᱭ ᱞᱟᱹᱭ ᱟᱛᱨᱟ ᱟᱠᱟᱫ, ᱚᱱᱟ ᱦᱚᱸ ᱵᱟᱹᱧ ᱡᱚᱜ ᱠᱮᱫᱟ᱾ ᱤᱧ ᱫᱚ ᱚᱱᱟᱜᱤᱧ ᱞᱟᱹᱭᱟ, ᱛᱮᱦᱮᱧ ᱡᱟᱦᱟᱸ ᱜᱮ ᱠᱟᱹᱯᱤ ᱵᱩᱨᱩ, ᱡᱟᱦᱟᱸ ᱜᱮ ᱞᱩᱜᱩ ᱵᱩᱨᱩ, ᱡᱟᱦᱟᱸ ᱜᱮ ᱟᱡᱚᱫᱤᱭᱟᱹ ᱵᱩᱨᱩ, ᱡᱟᱦᱟᱸ ᱢᱟᱨᱟᱝ ᱵᱩᱨᱩ ᱛᱮᱦᱮᱧ ᱪᱟᱵᱟᱜ ᱠᱟᱱᱟ ᱛᱟᱵᱚᱱ, ᱟᱹᱫᱤᱢ ᱠᱚᱠᱚ ᱪᱟᱵᱟᱜ ᱠᱟᱱᱟ, ᱤᱧ ᱚᱱᱟ ᱠᱷᱚᱱ ᱩᱭᱵᱟᱹ ᱵᱟᱧᱪᱟᱣ ᱞᱟᱹᱜᱤᱫ ᱛᱮ ᱚᱱᱟ ᱦᱚᱨ ᱰᱟᱦᱟᱨᱤᱧ ᱞᱟᱹᱭᱟ᱾ ᱟᱨ ᱚᱱᱟ ᱠᱷᱟᱴᱚ ᱢᱟᱪᱷᱟᱛᱮ ᱚᱱᱟ ᱟᱯᱮ ᱨᱮᱵᱮᱫ ᱠᱟᱛᱮ ᱪᱟᱞᱟᱜ ᱯᱮ᱾ ᱟᱹᱞᱤᱧᱟᱜ ᱯᱟᱞᱮᱱᱚᱜ ᱱᱚᱣᱟᱛᱮ 5 ᱥᱟᱞ ᱛᱮ, ᱦᱤᱡᱩᱜ ᱠᱟᱱ 5 ᱥᱟᱞ ᱛᱮ ᱟᱵᱚ ᱦᱩᱭ ᱫᱟᱲᱮᱭᱟᱜ, ᱯᱚᱨᱤᱵᱚᱨᱛᱚᱱ ᱫᱟᱲᱮᱭᱟᱜᱼᱟ ᱵᱚᱱ᱾ ᱟᱨ ᱟᱵᱚᱣᱟᱜ ᱛᱤᱨᱮ ᱵᱷᱩᱵᱽᱱᱮᱥᱚᱨ ᱦᱚᱸ ᱦᱤᱡᱩᱜᱼᱟ ᱪᱟᱹᱵᱷᱤ, ᱟᱨ ᱫᱤᱞᱞᱤ ᱨᱮᱱᱟᱜ ᱪᱟᱹᱵᱷᱤ ᱦᱚᱸ ᱟᱵᱚᱣᱟᱜ ᱛᱤᱨᱮ ᱦᱤᱡᱩᱜᱼᱟ᱾ ᱚᱱᱟ ᱫᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱵᱟᱹᱠᱤᱱ ᱞᱟᱹᱭ ᱟᱠᱟᱫᱼᱟ᱾ ᱱᱚᱣᱟ ᱟᱹᱞᱤᱧᱟᱜ ᱨᱤᱥᱟᱨᱪ ᱠᱟᱱᱟ, ᱟᱹᱞᱤᱧᱟᱜ ᱮᱠᱥᱯᱤᱨᱤᱭᱮᱱᱥ ᱠᱟᱱᱟ᱾ ᱡᱤᱦᱳᱞ ᱨᱮ, ᱚᱱᱟ ᱤᱭᱩᱱᱤᱵᱷᱟᱨᱥᱤᱴᱤ, ᱡᱤᱦᱳᱞ ᱫᱚ ᱤᱭᱩᱱᱤᱵᱷᱟᱨᱥᱤᱴᱤ ᱠᱟᱱᱟ᱾ ᱟᱹᱞᱤᱧ 3-3 ᱥᱟᱞ ᱛᱟᱦᱮᱸ ᱠᱟᱛᱮᱫ ᱟᱹᱞᱤᱧ ᱩᱢᱟᱨ ᱠᱮᱫ ᱥᱟᱡᱟ ᱛᱟᱦᱮᱸ ᱠᱟᱱᱟ, ᱩᱢᱟᱨ ᱠᱮᱫ, ᱟᱡᱤᱵᱚᱱ ᱠᱟᱨᱟᱵᱟᱥ ᱠᱷᱟᱴᱟᱣ ᱦᱚᱲ ᱠᱟᱱᱟᱞᱤᱧ᱾ ᱞᱮᱠᱤᱱ ᱚᱱᱟ ᱠᱷᱚᱱ ᱵᱟᱧᱪᱟᱣ ᱠᱟᱛᱮ ᱛᱮᱦᱮᱧ ᱚᱰᱚᱠ ᱟᱠᱟᱱᱟᱞᱤᱧ, ᱥᱚᱢᱟᱡᱽ ᱞᱟᱹᱜᱤᱫ ᱮᱱ ᱨᱮᱦᱚᱸ ᱞᱤᱧ ᱫᱟᱬᱟᱱ ᱠᱟᱱᱟ᱾ ᱟᱫᱚ ᱚᱱᱟ ᱦᱚᱨ ᱫᱚ ᱪᱮᱫ ᱠᱟᱱᱟ, ᱟᱹᱞᱤᱧ ᱚᱱᱟ ᱜᱮᱞᱤᱧ ᱞᱟᱹᱭᱟ᱾ ᱛᱮᱦᱮᱧ ᱟᱵᱚ ᱥᱚᱝᱵᱤᱫᱷᱟᱱ ᱡᱮᱛᱮ ᱵᱚᱱ ᱪᱮᱫ ᱠᱮᱜᱼᱟ, ᱢᱟᱱ ᱞᱤᱭᱟ ᱪᱮᱫ ᱠᱮᱜᱼᱟ ᱵᱚᱱ, ᱞᱟᱹᱭᱟᱫ ᱯᱮᱭᱟᱞᱤᱧ ᱦᱟᱸᱜ, ᱵᱟᱹᱞᱤᱧ ᱞᱟᱹᱭ ᱟᱠᱟᱫᱼᱟ, ᱞᱟᱹᱭᱟᱫ ᱯᱮᱭᱟᱞᱤᱧ, ᱢᱚᱱᱮ ᱠᱚᱨᱚ ᱪᱮᱫ ᱠᱮᱜᱼᱟ ᱵᱚᱱ᱾ ᱡᱩᱫᱤ ᱥᱚᱝᱵᱤᱫᱷᱟᱱ ᱪᱮᱫ ᱠᱟᱛᱮᱱ ᱦᱚᱸ ᱛᱮᱦᱮᱧ ᱦᱚᱞᱟ ᱞᱮ ᱱᱟᱨᱟᱭᱮᱫ ᱛᱟᱦᱮᱱᱚᱜ, ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱱᱚᱣᱟ ᱪᱮ? ᱟᱫᱚ ᱱᱚᱣᱟ ᱵᱟᱵᱚᱱ ᱵᱟᱲᱟᱭᱟ, ᱚᱞ ᱪᱤᱠᱤ ᱚᱠᱟᱨᱮ ᱧᱟᱢᱚᱜᱼᱟ, ᱪᱮᱫ ᱞᱮᱠᱟ ᱞᱟᱹᱜᱩᱜᱼᱟ, ᱱᱚᱣᱟ ᱡᱤᱱᱤᱥ ᱵᱟᱝ ᱵᱚᱱ ᱵᱟᱲᱟᱭᱟ᱾ ᱱᱟᱨᱟ ᱫᱚ ᱟᱹᱰᱤ ᱡᱚᱠ ᱡᱚᱢᱚᱠ ᱟᱞᱮ ᱦᱚᱸᱞᱮ ᱱᱟᱨᱟ ᱞᱮᱜᱼᱟ᱾ 96, 97 ᱠᱷᱚᱱ ᱟᱱᱫᱳᱞᱚᱱ ᱜᱮᱭᱟᱞᱮ᱾ ᱟᱫᱚ ᱮᱱ ᱨᱮᱦᱚᱸ ᱚᱱᱟᱛᱮ ᱮᱠᱥᱯᱤᱨᱤᱭᱮᱱᱥ ᱦᱮᱡ ᱮᱱᱟ ᱡᱮ ᱟᱵᱚ ᱥᱚᱢᱚᱥᱭᱟ ᱨᱮᱱᱟᱜ ᱥᱚᱢᱟᱫᱷᱟᱱ ᱥᱮᱫ ᱵᱟᱵᱚᱱ ᱪᱟᱞᱟᱜ ᱠᱟᱱᱟ᱾ ᱩᱰᱩᱞ ᱰᱩᱵᱩᱞ ᱚᱱᱟ ᱨᱮᱜᱮ ᱮᱠᱫᱚᱢ ᱚᱱᱟ ᱵᱚᱰᱮ ᱫᱟᱜ ᱛᱮᱜᱮ ᱟᱞᱚᱯ ᱜᱮ ᱪᱟᱞᱟᱜ ᱠᱟᱱᱟ᱾ ᱟᱫᱚ ᱱᱤᱛᱚᱜ ᱫᱚ ᱟᱞᱚᱯ ᱫᱚ ᱵᱟᱝᱟ, ᱟᱹᱞᱤᱧ ᱫᱚ ᱠᱞᱤᱭᱟᱨ, ᱚᱱᱟ ᱵᱟᱠᱚ ᱢᱮᱱᱟ, ᱢᱮᱫ ᱞᱤᱧ ᱯᱷᱩᱨᱪᱟᱹᱭ ᱛᱟᱵᱚᱱᱟ ᱠᱟᱹᱡ, ᱦᱮᱸ ᱪᱮ? ᱟᱫᱚ ᱡᱮᱛᱮᱭᱟᱜ ᱵᱟᱧᱪᱟᱜᱼᱟ᱾ ᱢᱟᱥᱮ ᱟᱯᱮ ᱯᱮ ᱴᱷᱟᱹᱣᱠᱟᱹᱭᱮᱜᱼᱟ, ᱫᱟᱲᱮᱭᱟᱜᱼᱟ ᱵᱚᱱ ᱪᱮ ᱵᱟᱵᱚᱱ ᱫᱟᱲᱮᱭᱟᱜᱼᱟ? ᱱᱚᱣᱟ ᱟᱹᱞᱤᱧ ᱟᱯᱮ ᱦᱟᱸ ᱱᱟ ᱨᱮ ᱢᱮᱱ ᱯᱮ ᱱᱟᱦᱟᱜ, ᱦᱮᱸ? ᱟᱹᱞᱤᱧ ᱞᱟᱹᱭᱮᱜᱼᱟ, ᱟᱹᱰᱤ ᱟᱞᱜᱟ ᱜᱮᱭᱟ᱾ ᱛᱮᱦᱮᱧ ᱟᱹᱫᱤᱵᱟᱹᱥᱤ ᱪᱷᱟᱰᱟ ᱠᱟᱛᱮᱫ ᱮᱴᱟᱜ ᱠᱚ ᱵᱟᱠᱚ ᱟᱱᱫᱳᱞᱚᱱᱮᱜᱼᱟ? ᱪᱮ ᱠᱚ ᱟᱱᱫᱳᱞᱚᱱᱮᱜᱼᱟ? ᱵᱟᱝᱟ᱾ ᱟᱹᱫᱤᱵᱟᱹᱥᱤ ᱪᱮᱫᱟᱜ ᱠᱚ ᱟᱱᱫᱳᱞᱚᱱᱮᱜᱼᱟ ᱟᱨ ᱮᱴᱟᱜ ᱡᱟᱹᱛ ᱪᱮᱫᱟᱜ ᱵᱟᱠᱚ ᱟᱱᱫᱳᱞᱚᱱᱮᱜᱼᱟ? ᱱᱚᱣᱟ ᱛᱮᱦᱮᱧ ᱟᱹᱫᱤᱵᱟᱹᱥᱤ ᱚᱱᱟ ᱞᱟᱹᱜᱤᱫ ᱠᱚ ᱟᱱᱫᱳᱞᱚᱱᱮᱜᱼᱟ᱾ ᱟᱹᱫᱤᱵᱟᱹᱥᱤ ᱠᱚᱪᱞᱚᱱ ᱨᱮ ᱢᱮᱱᱟᱜ ᱵᱚᱱᱟ, ᱠᱚᱪᱞᱚᱱ ᱨᱮ ᱢᱮᱱᱟᱜ ᱵᱚᱱᱟ ᱛᱚ, ᱠᱚᱪᱞᱚᱱ ᱨᱮ ᱢᱮᱱᱟᱜ ᱵᱚᱱᱟ᱾ ᱟᱨ ᱫᱚᱥᱟᱨ ᱦᱩᱭᱩᱜ ᱠᱟᱱᱟ, ᱠᱚᱪᱞᱚᱱ ᱠᱷᱚᱱ ᱚᱰᱚᱠᱚᱜ ᱨᱮᱱᱟᱜ ᱦᱚᱨ ᱵᱟᱹᱱᱩᱜ᱾ ᱟᱪᱪᱷᱟ, ᱟᱯᱮ ᱞᱟᱹᱭ ᱯᱮ, ᱢᱟᱨᱣᱟᱲᱤ ᱜᱩᱡᱽᱨᱟᱛᱤ ᱠᱩᱲᱤ ᱜᱤᱫᱽᱨᱟᱹ ᱠᱚ ᱵᱟᱞᱟᱛᱠᱟᱨ ᱦᱩᱭᱩᱜᱼᱟ? ᱯᱟᱞᱮᱫ ᱵᱟᱝ᱾ ᱵᱟᱝ᱾ ᱪᱮᱫᱟᱜ? ᱪᱮᱫᱟᱜ ᱥᱮ ᱢᱟᱨᱣᱟᱲᱤ ᱟᱨ ᱜᱩᱡᱽᱨᱟᱛᱤ ᱫᱚᱠᱚ ᱠᱤᱥᱟᱹᱬᱟ, ᱠᱤᱥᱟᱹᱬᱟ ᱠᱚ᱾ ᱟᱵᱚ ᱤᱱᱟᱹᱜ ᱦᱟᱥᱟ ᱛᱟᱠᱚ ᱵᱟᱹᱱᱩᱜ ᱟᱱᱟ, ᱞᱮᱠᱤᱱ ᱠᱚ ᱠᱤᱥᱟᱹᱬᱟ᱾ ᱟᱨ ᱠᱚ ᱢᱮᱱᱟ, ᱮᱱᱟᱝ ᱨᱮ ᱱᱩᱭ ᱥᱩᱠᱩᱢᱟᱨ ᱵᱟᱹᱵᱩᱭ ᱢᱮᱱ ᱠᱮᱜᱼᱟ, ᱚᱱᱩᱪᱷᱮᱫ 12 ᱨᱮᱱᱟᱜ ᱮ ᱢᱮᱱ ᱠᱮᱜᱼᱟ, ᱥᱴᱮᱴ ᱨᱮ ᱰᱤᱯᱷᱟᱭᱤᱱ ᱠᱮᱜᱼᱟ᱾ ᱥᱴᱮᱴ ᱢᱟᱱᱮ ᱞᱳᱠᱥᱚᱵᱷᱟ, ᱵᱤᱫᱷᱟᱱ ᱥᱚᱵᱷᱟ ᱟᱨ ᱜᱨᱟᱢ ᱥᱚᱵᱷᱟ, ᱱᱩᱠᱩ ᱜᱮ ᱨᱟᱡᱽ ᱠᱟᱱᱟ ᱠᱚ᱾ ᱪᱮᱫᱟᱜ ᱥᱮ ᱨᱟᱡᱽ ᱫᱚ ᱠᱟᱹᱱᱩᱱᱮ ᱵᱮᱱᱟᱣᱟ, ᱯᱟᱨᱞᱟᱢᱮᱱᱴ ᱦᱚᱸ ᱵᱮᱱᱟᱣᱟᱭ ᱠᱟᱹᱱᱩᱱ, ᱵᱤᱫᱷᱟᱱ ᱥᱚᱵᱷᱟ ᱦᱚᱸᱭ ᱵᱮᱱᱟᱣᱟᱭ, ᱜᱨᱟᱢ ᱥᱚᱵᱷᱟ ᱦᱚᱸᱭ ᱵᱮᱱᱟᱣᱟᱭ᱾ ᱛᱚ ᱱᱩᱭ ᱥᱚᱨᱠᱟᱨ ᱠᱟᱱᱟᱭ᱾ ᱤᱱᱟᱹᱠᱷᱟᱱ ᱟᱢ ᱴᱷᱮᱱ ᱪᱮᱫ ᱢᱮᱱᱟᱜᱼᱟ? ᱨᱮᱵᱷᱮᱱᱤᱭᱩ, ᱞᱮᱱᱰ ᱮᱱᱰ ᱨᱮᱵᱷᱮᱱᱤᱭᱩ, ᱚᱛ ᱟᱨ ᱯᱩᱭᱥᱟᱹ ᱨᱮᱱᱟᱜ ᱠᱟᱨ, ᱵᱟᱠᱚ ᱢᱮᱱᱟ, ᱚᱱᱟ ᱠᱷᱟᱡᱽᱱᱟ ᱢᱮᱱᱟᱜᱼᱟ᱾ ᱟᱫᱚ ᱮᱱ ᱨᱮᱦᱚᱸ ᱟᱵᱚ ᱵᱟᱵᱚᱱ ᱵᱟᱧᱪᱟᱜ ᱠᱟᱱᱟ᱾ ᱪᱮᱫᱟᱜ? ᱪᱮᱫᱟᱜ ᱥᱮ ᱟᱵᱚ ᱫᱚ ᱟᱵᱚᱣᱟᱜ ᱠᱟᱹᱣᱰᱤ ᱫᱟᱲᱮ, ᱠᱟᱹᱣᱰᱤ ᱢᱩᱨᱟᱹᱭ ᱫᱟᱲᱮ ᱛᱟᱵᱚᱱ ᱵᱟᱹᱱᱩᱜ ᱟᱱᱟ᱾ ᱟᱨ ᱠᱟᱹᱣᱰᱤ ᱢᱩᱨᱟᱹᱭ ᱫᱟᱲᱮ ᱡᱟᱵ ᱛᱟᱠ ᱵᱟᱭ ᱦᱤᱡᱩᱜᱼᱟ, ᱯᱚᱞᱤᱴᱤᱠᱟᱞᱤ, ᱢᱟᱱᱮ ᱨᱟᱡᱽᱱᱤᱛᱤᱠ ᱨᱩᱯ ᱛᱮ, ᱥᱟᱢᱟᱡᱤᱠ ᱨᱩᱯ ᱛᱮ, ᱵᱷᱟᱥᱤᱭᱟᱹ ᱨᱩᱯ ᱛᱮ, ᱥᱚᱝᱥᱠᱨᱤᱛᱤ ᱨᱩᱯ ᱛᱮ, ᱟᱵᱚᱣᱟᱜ ᱫᱚ ᱱᱚᱣᱟ ᱫᱚ ᱞᱤᱲᱚ ᱞᱚᱲᱚ ᱜᱮ ᱛᱟᱦᱮᱱᱟ᱾ ᱡᱟᱦᱟᱸ ᱛᱤᱱᱟᱹᱜ ᱜᱮᱵᱚᱱ ᱟᱱᱫᱳᱞᱚᱱ ᱠᱮᱫ, ᱱᱚᱣᱟ ᱟᱹᱞᱤᱧᱟᱜ ᱛᱟᱡᱩᱨᱵᱟ ᱢᱮᱱᱟᱜ, 30 ᱥᱟᱞ ᱨᱮᱱᱟᱜ ᱟᱹᱞᱤᱧᱟᱜ ᱠᱟᱹᱢᱤ ᱨᱮᱱᱟᱜ ᱛᱟᱡᱩᱨᱵᱟ ᱢᱮᱱᱟᱜ᱾ ᱟᱫᱚ ᱟᱹᱞᱤᱧ ᱞᱤᱧ ᱱᱚᱣᱟ ᱦᱚᱞᱟ ᱫᱤᱜᱷᱤ ᱟᱹᱛᱩ ᱨᱮ ᱠᱟᱨᱡᱚᱠᱨᱚᱢ ᱦᱩᱭᱮᱱᱟ, ᱟᱫᱚ ᱚᱸᱰᱮ ᱞᱤᱧ ᱞᱟᱹᱭ ᱟᱠᱚ ᱠᱟᱱᱟ, ᱢᱟᱥᱮ ᱟᱵᱚ ᱡᱮᱛᱮ ᱦᱚᱲ ᱜᱮᱵᱚᱱ ᱠᱷᱚᱨᱪᱟᱭᱮᱜᱼᱟ ᱰᱮᱞᱤ 30 ᱠᱷᱚᱱ 40 ᱴᱟᱠᱟ ᱠᱷᱚᱨᱪᱟᱭᱮᱜᱼᱟ ᱵᱚᱱ ᱪᱮ? ᱟᱫᱚ ᱟᱹᱞᱤᱧ ᱞᱤᱧ ᱢᱮᱱᱮᱜᱼᱟ, ᱠᱷᱚᱨᱪᱟ ᱫᱚ ᱵᱟᱹᱧ ᱢᱟᱱᱟ ᱯᱮᱭᱟ, ᱯᱟᱹᱨᱣᱟᱹ ᱧᱩ ᱦᱚᱸ ᱦᱟᱺᱰᱤ ᱧᱩ ᱦᱚᱸ ᱵᱟᱹᱧ ᱢᱟᱱᱟ, ᱟᱢᱟᱜ ᱯᱩᱭᱥᱟᱹ ᱠᱟᱱᱟ, ᱵᱟᱠᱷᱟᱱ ᱮᱢ ᱟᱹᱲᱤᱥᱟᱹᱧᱟ, ᱤᱧᱟᱹᱜ ᱠᱟᱢᱟᱣ ᱨᱮ ᱱᱩᱭᱮ ᱢᱟᱱᱟ ᱠᱟᱱᱟ᱾ ᱵᱟᱝᱟ, ᱧᱩ ᱫᱚ ᱧᱩᱭ ᱢᱟ, ᱡᱚᱢ ᱦᱚᱸ ᱡᱚᱢ ᱢᱟ, ᱟᱨ ᱫᱟᱬᱟ ᱦᱚᱸ ᱫᱟᱬᱟᱱ ᱢᱟ, ᱞᱮᱠᱤᱱ ᱠᱚᱢ ᱥᱮ ᱠᱚᱢ ᱥᱚᱢᱟᱡᱽ ᱞᱟᱹᱜᱤᱫ ᱛᱮ, ᱦᱤᱡᱩᱜ ᱠᱟᱱ ᱟᱵᱚᱨᱮᱱ ᱜᱤᱫᱟᱹᱨ ᱯᱤᱫᱟᱹᱨ ᱠᱚ ᱞᱟᱹᱜᱤᱫ ᱢᱤᱫᱴᱤᱡ ᱠᱚᱢ ᱥᱮ ᱠᱚᱢ 5 ᱴᱟᱠᱟ ᱫᱚ ᱢᱤᱫ ᱫᱤᱱ ᱨᱮᱵᱚᱱ ᱵᱟᱧᱪᱟᱣ ᱢᱟ᱾ ᱡᱩᱫᱤ 5 ᱴᱟᱠᱟ ᱢᱤᱫ ᱫᱤᱱ ᱵᱚᱱ ᱵᱟᱧᱪᱟᱣ ᱫᱟᱲᱮᱭᱟᱜᱼᱟ, ᱤᱱᱟᱹᱠᱷᱟᱱ ᱢᱤᱫ ᱪᱟᱸᱫᱚ ᱨᱮ 30 ᱫᱤᱱ ᱦᱩᱭᱩᱜ ᱠᱟᱱᱟ, 30 ᱫᱤᱱ ᱨᱮ 150 ᱴᱟᱠᱟ ᱦᱩᱭᱩᱜᱼᱟ᱾ ᱠᱚᱢ ᱥᱮ ᱠᱚᱢ 100 ᱴᱟᱠᱟ ᱫᱚ ᱵᱟᱧᱪᱟᱣᱟ᱾ 100 ᱴᱟᱠᱟ ᱡᱩᱫᱤ ᱵᱚᱱ ᱵᱟᱧᱪᱟᱣᱟ, ᱢᱤᱫᱴᱤᱡ ᱚᱲᱟᱜ ᱨᱮ ᱛᱤᱱᱟᱹᱜ ᱦᱚᱲ ᱢᱮᱱᱟᱜ ᱵᱚᱱᱟ? ᱪᱟᱨ ᱠᱷᱚᱱ ᱯᱟᱸᱪ, ᱪᱟᱨ ᱠᱷᱚᱱ ᱯᱟᱸᱪ ᱛᱚ, ᱢᱟᱱᱮ 400 ᱴᱟᱠᱟ ᱠᱷᱚᱱ 500 ᱴᱟᱠᱟ ᱢᱤᱫᱴᱤᱡ ᱚᱲᱟᱜ ᱠᱷᱚᱱ ᱡᱩᱫᱤ ᱥᱮᱵᱷᱤᱝᱚᱜᱼᱟ, ᱢᱤᱫᱴᱤᱡ ᱟᱹᱛᱩ ᱨᱮ ᱠᱚᱢ ᱥᱮ ᱠᱚᱢ 20-25 ᱜᱷᱚᱨ ᱢᱮᱱᱟᱜ ᱵᱚᱱᱟ, 20-25 ᱜᱷᱚᱨ ᱢᱮᱱᱟᱜ ᱵᱚᱱᱟ, ᱛᱚ ᱤᱱᱟᱹ ᱠᱚ 500, ᱟᱨ ᱚᱱᱟ ᱮᱠ, ᱢᱟᱱᱮ 12, ᱚᱱᱟ 12 ᱛᱮ ᱟᱨᱦᱚᱸ ᱜᱩᱱᱟᱹᱭ ᱢᱮ, ᱤᱱᱟᱹ ᱛᱤᱱᱟᱹᱜ ᱞᱟᱠᱷ ᱴᱟᱠᱟ ᱛᱟᱵᱚᱱ ᱦᱩᱭᱩᱜᱼᱟ᱾ ᱡᱩᱫᱤ ᱟᱵᱚ 5 ᱥᱮᱨᱢᱟ ᱱᱚᱣᱟ ᱜᱮ ᱟᱵᱚ ᱱᱚᱝᱠᱟ ᱠᱚᱱᱴᱤᱱᱤᱭᱩ ᱟᱵᱚ ᱵᱚᱱ ᱠᱟᱹᱢᱤᱭᱟ, ᱢᱤᱫᱴᱤᱡ ᱡᱮᱢᱚᱱ ᱱᱚᱣᱟ ᱢᱚᱭᱩᱨᱵᱷᱚᱸᱡᱽ ᱨᱮᱱᱟᱜ ᱠᱟᱱᱟ, ᱢᱚᱭᱩᱨᱵᱷᱚᱸᱡᱽ ᱫᱚ ᱯᱩᱨᱟᱹ ᱥᱤᱰᱩᱞ ᱮᱨᱤᱭᱟ ᱠᱟᱱᱟ᱾ ᱤᱱᱟᱹᱠᱷᱟᱱ ᱥᱤᱰᱩᱞ ᱮᱨᱤᱭᱟ ᱨᱮ ᱛᱮᱦᱮᱧ ᱡᱩᱫᱤ ᱟᱹᱫᱤᱢ ᱠᱚ ᱠᱟᱹᱣᱰᱤ ᱢᱩᱨᱟᱹᱭ ᱨᱮᱱᱟᱜ ᱠᱟᱹᱢᱤ ᱦᱚᱨᱟ ᱨᱮᱵᱚᱱ ᱟᱬᱜᱚᱱᱟ, ᱜᱟᱯᱟ ᱠᱷᱚᱱ ᱜᱮᱵᱚᱱ ᱮᱦᱚᱵᱟ ᱢᱟᱹᱡᱷᱤᱭᱟᱜ ᱩᱢᱩᱞ ᱨᱮ, ᱢᱟᱹᱡᱷᱤᱭᱟᱜ ᱩᱢᱩᱞ ᱨᱮ ᱠᱟᱹᱢᱤ ᱵᱚᱱ ᱮᱦᱚᱵ ᱠᱮᱜᱼᱟ᱾ ᱟᱹᱞᱤᱧ ᱞᱤᱧ ᱞᱟᱹᱭ ᱟᱯᱮ ᱠᱟᱱᱟ, ᱟᱵᱚ ᱦᱤᱡᱩᱜ ᱠᱟᱱ 5 ᱥᱮᱨᱢᱟ ᱛᱮ ᱱᱩᱱᱟᱹᱜ ᱴᱟᱠᱟ ᱛᱟᱵᱚ ᱛᱟᱦᱮᱱᱟ, ᱟᱵᱚᱣᱟᱜ ᱯᱩᱭᱥᱟᱹ ᱛᱮ ᱟᱵᱚᱭᱤᱡ MLA᱾ ᱛᱮᱦᱮᱧ ᱟᱞᱮ ᱨᱟᱡᱚᱥᱛᱷᱟᱱ ᱨᱮ ᱯᱮᱭᱟ ᱯᱮᱭᱟ MLA ᱵᱤᱱᱟᱹ ᱯᱩᱭᱥᱟᱹ ᱛᱮ ᱫᱟᱲᱮ ᱟᱠᱟᱫ ᱠᱚᱣᱟ᱾ ᱢᱚᱫᱽᱫᱷᱚ ᱯᱨᱚᱫᱮᱥ ᱨᱮ ᱢᱤᱫᱴᱤᱡ ᱫᱟᱲᱮ ᱟᱠᱟᱱᱟ, ᱢᱚᱬᱮ ᱜᱚᱴᱮᱡ ᱥᱮᱠᱮᱱᱰ ᱯᱚᱡᱤᱥᱚᱱ ᱠᱚ ᱦᱮᱡ ᱮᱱᱟ᱾ ᱩᱱᱤ ᱥᱚᱢᱟᱡᱽ ᱨᱮᱱᱟᱜ ᱯᱩᱭᱥᱟᱹ ᱛᱮ ᱩᱱᱤ ᱵᱚᱱ ᱫᱟᱲᱮᱭᱟᱭᱟ, ᱟᱵᱚ ᱞᱮᱠᱟᱭ ᱨᱚᱲ ᱫᱟᱲᱮᱭᱟᱜᱼᱟ᱾ ᱟᱨ ᱵᱟᱝᱠᱷᱟᱱ ᱵᱷᱩᱵᱽᱱᱮᱥᱚᱨ ᱨᱮᱱ ᱢᱟᱦᱟᱡᱚᱱᱟᱜ ᱯᱩᱭᱥᱟᱹ ᱟᱹᱜᱩ ᱠᱟᱛᱮᱫ ᱫᱚ ᱱᱩᱭ ᱫᱚ ᱵᱟᱭ ᱨᱚᱲᱟ᱾ ᱱᱟ ᱟᱵᱚᱣᱟᱜ ᱵᱷᱟᱥᱟ ᱵᱟᱧᱪᱟᱜᱼᱟ, ᱱᱟ ᱟᱵᱚᱣᱟᱜ ᱫᱷᱚᱨᱚᱢ ᱵᱟᱧᱪᱟᱜᱼᱟ, ᱱᱟ ᱚᱛ ᱦᱟᱥᱟ ᱵᱟᱧᱪᱟᱜᱼᱟ, ᱱᱟ ᱵᱤᱨ ᱵᱩᱨᱩ ᱵᱟᱧᱪᱟᱜᱼᱟ᱾ ᱚᱱᱟ ᱫᱚ ᱟᱹᱞᱤᱧ ᱚᱞ ᱠᱟᱛᱮ ᱞᱤᱧ ᱮᱢ ᱫᱟᱲᱮᱭᱟᱜᱼᱟ᱾ ᱟᱫᱚ ᱛᱮᱦᱮᱧ ᱵᱷᱟᱨᱚᱛ ᱨᱮ 47 ᱴᱤ ᱮᱢᱯᱤ ᱢᱮᱱᱟᱜ ᱠᱚᱣᱟ ᱛᱟᱵᱚᱱ ᱯᱟᱨᱞᱟᱢᱮᱱᱴ ᱨᱮ ᱟᱹᱫᱤᱵᱟᱹᱥᱤ, ᱪᱮᱫᱟᱜ ᱵᱟᱠᱚ ᱨᱚᱲ ᱫᱟᱲᱮᱭᱟᱜ ᱠᱟᱱᱟ? ᱠᱟᱛᱷᱟ ᱫᱚ ᱦᱩᱭᱩᱜ ᱠᱟᱱᱟ, ᱟᱢ ᱫᱤᱠᱩᱣᱟᱜ ᱯᱩᱭᱥᱟᱹ ᱟᱹᱜᱩ ᱠᱟᱛᱮ ᱩᱱᱤᱭᱟᱜ ᱠᱷᱤᱞᱟᱯ ᱨᱮᱫᱚ ᱵᱟᱢ ᱨᱚᱲ ᱫᱟᱲᱮᱭᱟᱜᱼᱟ᱾ ᱚᱸᱰᱮ ᱛᱷᱤᱨ ᱛᱟᱦᱮᱱ ᱞᱟᱹᱜᱤᱫ ᱛᱮ ᱠᱟᱨᱳᱲ ᱴᱟᱠᱟ ᱧᱟᱢᱚᱜᱼᱟ, ᱱᱚᱝᱠᱟ ᱛᱤ ᱛᱩᱞ ᱞᱮᱠᱷᱟᱱ᱾ ᱯᱟᱨᱞᱟᱢᱮᱱᱴ ᱨᱮ, ᱵᱤᱫᱷᱟᱱ ᱥᱚᱵᱷᱟ ᱨᱮ ᱛᱤ ᱠᱷᱟᱹᱞᱤ ᱛᱩᱞ ᱢᱮ, ᱠᱟᱨᱳᱲ ᱴᱟᱠᱟᱢ ᱧᱟᱢᱟ᱾ ᱤᱱᱟᱹᱠᱷᱟᱱ ᱛᱤ ᱛᱩᱞ ᱛᱮᱜᱮ ᱡᱩᱫᱤ ᱠᱟᱨᱳᱲ ᱴᱟᱠᱟ ᱧᱟᱢᱚᱜ ᱠᱷᱟᱱ, ᱪᱮᱫᱟᱜ ᱤᱧ ᱨᱚᱨᱚᱲᱟ? ᱢᱟᱞ ᱢᱟᱠᱚ ᱮᱢᱚᱜ ᱠᱟᱱ ᱜᱮᱭᱟ ᱛᱚ᱾ ᱟᱫᱚ ᱱᱚᱜᱼᱚ ᱱᱚᱣᱟ ᱠᱨᱚᱱᱳᱞᱚᱡᱤ ᱟᱵᱚ ᱵᱟᱵᱚᱱ ᱵᱩᱡᱷᱟᱹᱣᱟ ᱟᱨ ᱟᱹᱲᱩᱢ ᱛᱟᱲᱩᱢ ᱵᱚᱱ ᱡᱟᱦᱟᱱᱟᱜ ᱜᱮᱵᱚᱱ ᱠᱚᱨᱟᱣᱟ᱾ ᱟᱹᱞᱤᱧ ᱚᱱᱟᱛᱮ ᱯᱷᱮᱞ ᱥᱮᱫ ᱫᱚ ᱟᱹᱞᱤᱧ ᱵᱟᱹᱞᱤᱧ ᱪᱟᱞᱟᱜᱼᱟ᱾ ᱟᱹᱞᱤᱧ ᱫᱚ 100% ᱨᱮᱡᱟᱞᱴ ᱣᱟᱞᱟ ᱦᱚᱲ ᱠᱟᱱᱟᱞᱤᱧ, ᱱᱤᱛᱚᱜ ᱦᱟᱹᱨᱤᱡ ᱵᱟᱹᱞᱤᱧ ᱯᱷᱮᱞ ᱟᱠᱟᱱᱟ᱾ ᱟᱫᱚ ᱚᱱᱟᱛᱮ ᱟᱹᱞᱤᱧ ᱯᱟᱥᱚᱜ ᱨᱮᱱᱟᱜ ᱞᱤᱧ ᱞᱟᱹᱭᱮᱜᱼᱟ᱾ ᱡᱩᱫᱤᱭᱳ ᱟᱵᱚ ᱱᱤᱭᱟᱹ ᱛᱮᱫ ᱜᱮᱵᱚᱱ ᱠᱟᱹᱢᱤᱭᱟ, 5 ᱢᱤᱱᱤᱴ ᱛᱮᱞᱤᱧ ᱪᱟᱵᱟᱭᱮᱫᱼᱟ᱾ ᱱᱤᱭᱟᱹ ᱜᱮᱵᱚᱱ ᱠᱟᱹᱢᱤᱭᱟ, ᱡᱩᱫᱤ ᱡᱮᱛᱮ ᱟᱹᱛᱩ ᱨᱮ ᱠᱟᱹᱣᱰᱤ ᱢᱩᱨᱟᱹᱭ, ᱱᱤᱛᱚᱜ ᱠᱟᱨᱟᱱᱡᱤᱭᱟ ᱨᱮ ᱟᱹᱞᱤᱧ 3 ᱪᱟᱸᱫᱚ ᱜᱟᱱ ᱠᱟᱹᱢᱤ ᱦᱩᱭᱮᱱᱟ, ᱞᱮᱠᱤᱱ ᱚᱸᱰᱮᱱᱟᱜ 20 ᱥᱟᱞ ᱨᱮᱱᱟᱜ ᱨᱮᱠᱚᱨᱰ ᱞᱤᱧ ᱧᱮᱞ ᱠᱮᱜᱼᱟ, ᱚᱸᱰᱮ SHG group ᱠᱚ ᱵᱮᱱᱟᱣ ᱟᱠᱟᱫ ᱥᱚᱨᱠᱟᱨ᱾ ᱟᱨ ᱥᱚᱨᱠᱟᱨᱮ ᱵᱮᱱᱟᱣ ᱟᱠᱟᱫ 15 ᱞᱟᱠᱷ SHG group ᱢᱮᱱᱟᱜ, 15 ᱞᱟᱠᱷ ᱨᱮ 12 ᱞᱟᱠᱷ ᱫᱚ ᱠᱮᱵᱚᱞ ᱟᱹᱫᱤᱵᱟᱹᱥᱤᱭᱟᱜ ᱠᱟᱱᱟ, 12 ᱞᱟᱠᱷ ᱠᱮᱵᱚᱞ ᱟᱹᱫᱤᱵᱟᱹᱥᱤᱭᱟᱜ ᱠᱟᱱᱟ᱾ ᱤᱱᱟᱹ ᱠᱷᱟᱱ ᱵᱩᱡᱷᱟᱹᱣ ᱵᱮᱱ, 1 ᱠᱟᱨᱳᱲ 20 ᱞᱟᱠᱷ ᱴᱟᱠᱟ ᱢᱟᱹᱦᱱᱟᱹ ᱠᱟᱞᱮᱠᱥᱚᱱ ᱦᱩᱭᱩᱜ ᱠᱟᱱᱟ ᱛᱟᱠᱚ᱾ ᱟᱨ 1 ᱠᱟᱨᱳᱲ 20 ᱞᱟᱠᱷ ᱢᱟᱱᱮ ᱢᱤᱫ ᱥᱮᱨᱢᱟ ᱨᱮ ᱛᱤᱱᱟᱹᱜ ᱦᱩᱭᱩᱜ ᱠᱟᱱᱟ? 14 ᱠᱟᱨᱳᱲ ᱠᱷᱚᱱ ᱡᱟᱹᱥᱛᱤ᱾ ᱛᱚ 14 ᱠᱟᱨᱳᱲ ᱢᱤᱫ ᱥᱮᱨᱢᱟ ᱨᱮ ᱦᱩᱭᱩᱜ ᱠᱟᱱᱟ, ᱤᱱᱟᱹ ᱠᱷᱟᱱ 5 ᱥᱟᱞ ᱨᱮ ᱛᱤᱱᱟᱹᱜ ᱦᱩᱭᱩᱜᱼᱟ? 75 ᱠᱟᱨᱳᱲ ᱠᱷᱚᱱ ᱡᱟᱹᱥᱛᱤ ᱦᱩᱭᱩᱜ ᱠᱟᱱᱟ᱾ 75 ᱠᱟᱨᱳᱲ ᱡᱩᱫᱤ ᱟᱵᱚᱣᱟᱜ ᱦᱩᱭᱩᱜᱼᱟ, ᱤᱱᱟᱹ ᱠᱷᱟᱱ ᱢᱚᱭᱩᱨᱵᱷᱚᱸᱡᱽ ᱨᱮ ᱢᱟ ᱢᱤᱫᱴᱤᱡ MLA ᱫᱟᱲᱮ ᱞᱟᱹᱜᱤᱫ ᱢᱩᱥᱠᱤᱞ ᱛᱮ 2 ᱠᱟᱨᱳᱲ ᱠᱷᱚᱨᱪᱟᱜᱼᱟ᱾ ᱢᱚᱭᱩᱨᱵᱷᱚᱸᱡᱽ ᱨᱮ ᱟᱴᱴᱤ ᱢᱮᱱᱟᱜ ᱠᱚᱣᱟ ᱪᱮ MLA? ᱱᱚᱴᱤ᱾ ᱱᱚᱴᱤ᱾ ᱤᱱᱟᱹ ᱠᱷᱟᱱ 2-2 ᱠᱟᱨᱳᱲ ᱠᱷᱚᱨᱪᱟ ᱞᱮᱠᱷᱟᱱ ᱱᱚᱣᱟ 18 ᱠᱟᱨᱳᱲ ᱜᱮ ᱵᱟᱹᱠᱤ ᱥᱟᱨᱮᱡᱚᱜ ᱠᱟᱱᱟ᱾ ᱟᱵᱚ ᱞᱮᱠᱟᱱ ᱠᱚ ᱡᱟᱦᱟᱸᱭ ᱜᱮ ᱡᱷᱟᱹᱱᱩᱣᱟᱭ, ᱡᱟᱦᱟᱸᱭ ᱛᱮᱡᱟᱭ, ᱡᱟᱦᱟᱸᱭ ᱡᱟᱱᱠᱟᱨ ᱢᱮᱱᱟᱜᱼᱟ, ᱥᱚᱢᱟᱡᱽ ᱯᱨᱚᱛᱤ ᱩᱱᱤᱭᱟᱜ ᱱᱤᱥᱴᱷᱟ ᱢᱮᱱᱟᱜᱼᱟ, ᱚᱱᱠᱟᱱ ᱦᱚᱲ ᱵᱚᱱ ᱫᱟᱲᱮ ᱠᱟᱛᱮ ᱩᱱᱤ ᱵᱤᱫᱷᱟᱱ ᱥᱚᱵᱷᱟ ᱵᱷᱩᱵᱽᱱᱮᱥᱚᱨ ᱵᱚᱱ ᱵᱷᱮᱡᱟ ᱞᱮᱠᱷᱟᱱ ᱩᱱᱤ ᱠᱟᱹᱢᱤᱭᱟᱭ ᱩᱱᱤ ᱫᱚ᱾ ᱟᱨ ᱵᱟᱝᱠᱷᱟᱱ ᱫᱚ ᱟᱨᱦᱚᱸ 5 ᱥᱮᱨᱢᱟ, ᱟᱨ ᱛᱤᱱᱟᱹᱜ ᱥᱮᱨᱢᱟ ᱱᱤᱛᱚᱜ 75 ᱥᱟᱞ ᱮᱭᱥᱮ ᱜᱮ ᱯᱟᱨᱚᱢ ᱮᱱᱟ᱾ 75 ᱥᱟᱞ ᱯᱟᱨᱚᱢ ᱮᱱᱟ ᱪᱮ? ᱟᱫᱚ ᱤᱧ 5 ᱥᱟᱞ ᱴᱨᱟᱭ ᱤᱧ ᱢᱮᱱᱮᱜᱼᱟ᱾ ᱟᱫᱚ ᱠᱚᱢ ᱥᱮ ᱠᱚᱢ ᱚᱸᱰᱮ ᱱᱤᱛᱚᱜ 1500 ᱜᱨᱩᱯ ᱟᱞᱮ ᱞᱮ ᱵᱮᱱᱟᱣ ᱠᱮᱫ ᱠᱚᱣᱟ᱾ ᱟᱹᱞᱤᱧ ᱡᱷᱟᱲᱠᱷᱚᱸᱰ ᱨᱤᱱᱤᱡ ᱠᱟᱱᱟᱞᱤᱧ, ᱞᱮᱠᱤᱱ ᱳᱰᱤᱥᱟ ᱨᱮ ᱱᱚᱣᱟ ᱞᱤᱧ ᱠᱟᱹᱢᱤᱭᱮᱫᱼᱟ᱾ ᱡᱷᱟᱲᱠᱷᱚᱸᱰ ᱨᱮ ᱢᱟᱞᱮ ᱮᱦᱚᱵ ᱟᱠᱟᱫ ᱜᱮᱭᱟ᱾ ᱪᱷᱚᱛᱤᱥᱜᱚᱲ ᱨᱮ ᱟᱴᱴᱤ ᱥᱩᱯᱟᱨ ᱢᱚᱞ ᱞᱮ ᱵᱮᱱᱟᱣ ᱠᱮᱜᱼᱟ, ᱟᱴᱴᱤ ᱥᱩᱯᱟᱨ ᱢᱚᱞ᱾ ᱢᱚᱞ ᱯᱮ ᱵᱟᱲᱟᱭᱟ ᱛᱚ? ᱵᱟᱨᱤᱯᱟᱫᱟ ᱠᱚᱨᱮ ᱯᱮ ᱧᱮᱞ ᱟᱠᱟᱫᱼᱟ, ᱵᱟᱞᱮᱥᱚᱨ ᱠᱚᱨᱮ ᱢᱚᱞ᱾ ᱟᱹᱫᱤᱵᱟᱹᱥᱤᱭᱟᱜ ᱯᱩᱭᱥᱟᱹ ᱛᱮ ᱢᱚᱞ ᱵᱮᱱᱟᱣ ᱮᱱᱟ, ᱟᱨ ᱤᱱᱟᱹ ᱠᱷᱟᱱ ᱱᱚᱰᱮ ᱛᱤᱱᱟᱹᱜ ᱜᱟᱱ ᱨᱳᱡᱽᱜᱟᱨ ᱠᱚ ᱧᱟᱢ ᱠᱮᱜᱼᱟ? ᱨᱳᱡᱽᱜᱟᱨ ᱵᱟᱭ ᱮᱢᱚᱜ ᱠᱟᱱᱟ ᱥᱚᱨᱠᱟᱨ᱾ ᱛᱚ ᱨᱳᱡᱽᱜᱟᱨ ᱮᱢᱟ ᱠᱚᱣᱟ᱾ ᱟᱨ ᱯᱩᱭᱥᱟᱹ ᱠᱟᱢᱟᱣ ᱨᱮᱱᱟᱜ ᱦᱚᱞᱟ ᱞᱤᱧ ᱞᱟᱹᱭ ᱠᱮᱜᱼᱟ ᱡᱮ ᱟᱵᱚ ᱫᱚ ᱨᱮᱸᱜᱮᱡ ᱫᱚ ᱵᱟᱵᱚᱱ ᱨᱮᱸᱜᱮᱡᱼᱟ, ᱟᱵᱚ ᱫᱚ ᱵᱟᱵᱚᱱ ᱨᱮᱸᱜᱮᱡᱼᱟ, ᱢᱟᱱᱥᱤᱠ ᱨᱩᱯ ᱛᱮ ᱱᱚᱝᱠᱟ ᱠᱚ ᱨᱮᱸᱜᱮᱡ ᱟᱠᱟᱫ ᱵᱚᱱᱟ ᱡᱟᱦᱟᱸᱛᱮ ᱟᱵᱚ ᱵᱟᱵᱚᱱ ᱩᱭᱦᱟᱹᱨ ᱫᱟᱲᱮᱭᱟᱜ ᱠᱟᱱᱟ᱾ ᱟᱵᱚ ᱫᱚ ᱨᱮᱸᱜᱮᱡ ᱜᱮᱭᱟ ᱠᱚ, ᱨᱮᱸᱜᱮᱡ ᱜᱮᱭᱟ ᱠᱚ ᱟᱹᱫᱤᱵᱟᱹᱥᱤ ᱫᱚ, ᱟᱨ ᱠᱚ ᱟᱱᱯᱟᱲ ᱜᱮᱭᱟ᱾ ᱥᱟᱪᱪᱷᱟᱨ ᱠᱚᱢᱟ, ᱥᱤᱪᱪᱷᱤᱛ ᱠᱚᱢᱟ᱾ ᱮ ᱵᱷᱟᱭ, ᱟᱹᱫᱤᱵᱟᱹᱥᱤ ᱤᱱᱟᱹᱜ ᱫᱚ ᱚᱠᱚᱭ ᱠᱚ ᱯᱟᱲᱦᱟᱣ ᱟᱠᱟᱱᱟ? ᱢᱟᱥᱮ ᱢᱟᱨᱣᱟᱲᱤ ᱠᱚ ᱯᱟᱲᱦᱟᱜᱼᱟ? ᱟᱸᱡᱚᱢ ᱟᱠᱟᱫ ᱯᱮ? ᱵᱟᱝ ᱪᱮ? ᱞᱮᱠᱤᱱ ᱢᱟᱨᱣᱟᱲᱤ ᱚᱱᱮ 3 ᱠᱟᱴᱷᱟ, 4 ᱠᱟᱴᱷᱟ ᱦᱟᱥᱟ ᱨᱮᱜᱮ ᱵᱤᱞᱰᱤᱝ ᱩᱯᱚᱨ ᱵᱤᱞᱰᱤᱝ, ᱜᱟᱹᱰᱤ ᱟᱨ ᱜᱟᱹᱰᱤ ᱠᱤᱨᱤᱧᱟᱭ, ᱟᱨ ᱩᱱᱤᱭᱟᱜ ᱥᱴᱮᱴᱟᱥ, ᱯᱷᱮᱢᱮᱞᱤ ᱥᱴᱮᱴᱟᱥ ᱛᱟᱭ ᱧᱮᱞ ᱯᱮ, ᱩᱱᱤᱭᱟᱜ ᱟᱵᱚ ᱠᱷᱚᱱ ᱫᱚ ᱵᱮᱦᱛᱟᱨ ᱜᱮᱭᱟ᱾ ᱟᱫᱚ ᱟᱹᱞᱤᱧ ᱞᱤᱧ ᱢᱮᱱᱮᱜᱼᱟ, ᱟᱵᱚ ᱩᱭᱦᱟᱹᱨ ᱵᱚᱱ ᱵᱚᱫᱚᱞ ᱧᱚᱜᱟ᱾ ᱟᱵᱚᱣᱟᱜ ᱱᱚᱣᱟ ᱦᱩᱲᱩ ᱜᱮ ᱟᱹᱠᱷᱨᱤᱧ ᱠᱟᱛᱮᱫ ᱩᱱᱤ ᱢᱤᱞ ᱨᱮ ᱤᱫᱤᱭᱮᱜᱼᱟ, ᱟᱨ ᱚᱱᱟ ᱢᱤᱞ ᱨᱮ ᱪᱟᱣᱞᱮ ᱵᱮᱱᱟᱣ ᱠᱟᱛᱮᱫ, ᱯᱮᱠᱮᱴᱤᱝ ᱠᱟᱛᱮᱫ, MRP ᱞᱟᱜᱟᱣ ᱠᱟᱛᱮᱫ, ᱟᱨᱦᱚᱸ ᱚᱱᱟ ᱪᱟᱣᱞᱮ ᱜᱮ ᱟᱵᱚ ᱴᱷᱮᱱ ᱦᱤᱡᱩᱜᱼᱟ, 40 ᱴᱟᱠᱟ, 50 ᱴᱟᱠᱟ ᱛᱮᱢ ᱦᱟᱛᱟᱣ ᱠᱟᱱᱟ᱾ ᱤᱱᱟᱹᱠᱷᱟᱱ ᱟᱢᱮᱢ ᱨᱮᱸᱜᱮᱡᱚᱜᱼᱟ ᱪᱮ ᱵᱟᱝᱟ? ᱟᱫᱚ ᱟᱹᱞᱤᱧ ᱞᱤᱧ ᱢᱮᱱᱟ, ᱱᱚᱣᱟ ᱪᱟᱣᱞᱮ, ᱟᱵᱚᱣᱟᱜ ᱪᱟᱣᱞᱮ, ᱱᱚᱣᱟ ᱦᱩᱲᱩ ᱠᱷᱚᱱ ᱡᱟᱦᱟᱸ ᱪᱟᱣᱞᱮ ᱵᱮᱱᱟᱜ ᱠᱟᱱᱟ, ᱯᱞᱟᱥᱴᱤᱠ ᱪᱟᱣᱞᱮ ᱛᱮᱫᱚ ᱵᱟᱭ ᱵᱟᱧᱪᱟᱣᱟ᱾ ᱱᱚᱣᱟ ᱦᱩᱲᱩ ᱨᱮᱱᱟᱜ ᱪᱟᱣᱞᱮ ᱵᱮᱱᱟᱣ ᱠᱟᱛᱮᱫ ᱡᱩᱫᱤ ᱟᱵᱚ ᱜᱮ ᱱᱚᱣᱟ ᱪᱟᱣᱞᱮ ᱯᱮᱠᱮᱴᱤᱝ ᱠᱟᱛᱮᱫ ᱟᱵᱚ ᱵᱚᱱ ᱟᱹᱠᱷᱨᱤᱧ ᱟᱠᱟᱫ ᱠᱷᱟᱱ, ᱟᱹᱞᱤᱧ ᱞᱤᱧ ᱞᱟᱹᱭ ᱟᱯᱮ ᱠᱟᱱᱟ, 100 ᱴᱟᱠᱟ ᱠᱷᱚᱱ 150 ᱴᱟᱠᱟ ᱠᱤᱞᱳ ᱪᱟᱞᱟᱜ ᱠᱟᱱᱟ ᱟᱵᱚᱣᱟᱜ᱾ ᱟᱫᱚ ᱚᱱᱟ ᱪᱟᱣᱞᱮ ᱪᱮᱫ ᱠᱟᱱᱟ? ᱠᱤᱥᱟᱹᱬᱚᱜ ᱨᱮᱱᱟᱜ ᱞᱤᱧ ᱞᱟᱹᱭᱮᱜᱼᱟ ᱱᱟᱦᱟᱜ, ᱛᱚ ᱚᱱᱟ ᱢᱤᱫᱴᱤᱡ ᱵᱟᱨᱟ ᱯᱷᱟᱱᱰᱟ ᱞᱤᱧ ᱞᱟᱹᱭ ᱛᱚᱨᱟ ᱟᱯᱮ ᱠᱟᱱᱟ 5 ᱢᱤᱱᱤᱴ ᱛᱮ᱾ ᱚᱱᱟ ᱫᱚ ᱦᱩᱭᱩᱜ ᱠᱟᱱᱟ ᱰᱷᱤᱝᱠᱤ ᱪᱟᱣᱞᱮ᱾ ᱰᱟᱠᱛᱟᱨ ᱠᱚ ᱢᱮᱱᱮᱜᱼᱟ, ᱰᱷᱤᱝᱠᱤ ᱪᱟᱣᱞᱮ ᱡᱚᱢ ᱯᱮ, ᱚᱨᱜᱟᱱᱤᱠ ᱪᱟᱥᱟᱜ ᱡᱚᱢ ᱯᱮ, ᱢᱟᱱᱮ ᱜᱩᱨᱤᱡ ᱪᱟᱥ᱾ ᱤᱱᱟᱹᱠᱷᱟᱱ ᱛᱮᱦᱮᱧ ᱫᱚ ᱯᱷᱟᱨᱴᱤᱞᱟᱭᱡᱟᱨ ᱟᱨ ᱱᱚᱣᱟ ᱯᱮᱥᱴᱤᱥᱟᱭᱤᱰ ᱡᱟᱦᱟᱸ ᱪᱟᱥᱟᱜ ᱵᱚᱱ ᱡᱚᱢᱮᱜᱼᱟ, ᱯᱟᱧᱡᱟᱵᱽ ᱨᱮ ᱱᱩᱱᱟᱹᱜ ᱪᱟᱥ ᱦᱩᱭᱮᱱᱟ, ᱞᱟᱹᱭ ᱟᱯᱮ ᱠᱟᱱᱟᱞᱤᱧ, ᱯᱨᱚᱛᱮᱠ ᱚᱲᱟᱜ ᱨᱮ ᱢᱤᱢᱤᱫᱴᱟᱝ ᱪᱮᱫ ᱪᱤᱠᱟᱹᱭᱮᱱᱟ ᱠᱚ? ᱠᱮᱱᱥᱟᱨ ᱮᱱᱟ ᱠᱚ᱾ ᱟᱨ ᱫᱤᱞᱞᱤ ᱠᱷᱚᱱ ᱯᱟᱧᱡᱟᱵᱽ ᱦᱟᱹᱨᱤᱡ ᱢᱤᱫᱴᱤᱡ ᱴᱨᱮᱱ, ᱠᱮᱱᱥᱟᱨ ᱴᱨᱮᱱ ᱜᱮ ᱪᱟᱞᱟᱜᱼᱟ᱾ ᱟᱫᱚ ᱟᱹᱞᱤᱧ ᱞᱤᱧ ᱢᱮᱱᱮᱜᱼᱟ, ᱫᱮᱞᱟᱝ ᱵᱚᱱ ᱦᱚᱲᱢᱚ ᱦᱚᱸ ᱵᱮᱥ ᱵᱚᱱ ᱫᱚᱦᱚᱭᱟ ᱟᱨ ᱯᱩᱭᱥᱟᱹ ᱦᱚᱸᱵᱚᱱ ᱟᱨᱡᱟᱣᱟ ᱟᱨ ᱨᱟᱡᱽ ᱥᱟᱛᱛᱟ ᱦᱚᱸᱵᱚᱱ ᱦᱟᱛᱟᱣᱟ᱾ ᱵᱟᱱᱟᱨ ᱯᱷᱟᱭᱫᱟ ᱟᱨ ᱯᱷᱟᱭᱫᱟ᱾ ᱦᱩᱲᱩ ᱠᱷᱚᱱ ᱪᱟᱣᱞᱮ ᱜᱮᱛᱚ ᱵᱮᱱᱟᱜᱼᱟ᱾ ᱟᱨ ᱠᱮᱵᱚᱞ ᱟᱨ ᱠᱮᱵᱚᱞ ᱟᱹᱫᱤᱵᱟᱹᱥᱤ ᱴᱷᱮᱱ ᱜᱮ ᱦᱟᱥᱟ ᱢᱮᱱᱟᱜᱼᱟ ᱱᱤᱛᱚᱜ ᱵᱷᱟᱨᱚᱛ ᱨᱮ᱾ ᱯᱩᱨᱟᱹ ᱵᱷᱟᱨᱚᱛ ᱨᱮ ᱱᱤᱛᱚᱜ 40% ᱠᱮᱵᱚᱞ ᱟᱹᱫᱤᱵᱟᱹᱥᱤ ᱴᱷᱮᱱ ᱦᱟᱥᱟ ᱢᱮᱱᱟᱜᱼᱟ, ᱥᱟᱨᱮᱡ ᱟᱠᱟᱱᱟ᱾ ᱵᱟᱹᱠᱤ ᱫᱚ ᱵᱩᱨᱩ ᱠᱚ ᱢᱮᱱᱟᱜᱼᱟ, ᱞᱮᱠᱤᱱ ᱚᱛ ᱦᱟᱥᱟ ᱪᱷᱟᱰᱟ ᱠᱟᱛᱮᱫ ᱵᱩᱨᱩ ᱨᱮᱦᱚᱸ ᱟᱵᱚᱣᱟᱜ ᱫᱚ ᱠᱟᱢᱟᱣ ᱨᱮᱱᱟᱜ ᱢᱮᱱᱟᱜᱼᱟ, ᱡᱟᱦᱟᱸ ᱡᱮ ᱟᱵᱚ ᱫᱚ ᱪᱟᱸᱫᱚ ᱵᱚᱸᱜᱟᱭ ᱮᱢ ᱟᱠᱟᱫ ᱵᱚᱱᱟ, ᱱᱚᱝᱠᱟᱱ ᱡᱟᱭᱜᱟᱭ ᱵᱷᱮᱡᱟ ᱟᱠᱟᱫ ᱵᱚᱱᱟ, ᱞᱮᱠᱤᱱ ᱟᱵᱚ ᱦᱟᱹᱛᱤ ᱞᱮᱠᱟ ᱵᱚᱱ ᱮᱥᱮᱫ ᱟᱠᱟᱱ ᱠᱷᱟᱹᱛᱤᱨ ᱛᱮ ᱟᱵᱚ ᱫᱚ ᱵᱟᱠᱚ ᱢᱮᱱᱟ, ᱢᱟᱱᱮ ᱪᱮᱫ ᱦᱚᱸ ᱵᱟᱵᱚᱱ ᱴᱷᱤᱠᱟᱹ ᱫᱟᱲᱮᱭᱟᱜ ᱠᱟᱱᱟ ᱱᱤᱡᱮᱨᱟᱜ ᱫᱟᱲᱮ᱾ ᱟᱵᱚ ᱫᱚ ᱠᱤᱥᱟᱹᱬ, ᱱᱩᱱᱟᱹᱜ ᱵᱚᱱ ᱠᱤᱥᱟᱹᱬᱟ ᱪᱮ, ᱢᱟᱱᱮ ᱟᱯᱮ ᱵᱟᱯᱮ ᱤᱢᱟᱡᱤᱱ ᱫᱟᱲᱮᱭᱟᱜᱼᱟ᱾ ᱠᱤᱥᱟᱹᱬ ᱫᱚ ᱪᱮᱫ? ᱟᱨᱮ ᱢᱟᱛᱠᱚᱢ, ᱛᱤᱱᱟᱹᱜ ᱫᱟᱢᱟ ᱢᱟᱛᱠᱚᱢ? ᱢᱩᱥᱠᱤᱞ ᱛᱮ 25 ᱴᱟᱠᱟ ᱛᱮᱯᱮ ᱟᱹᱠᱷᱨᱤᱧᱮᱜᱼᱟ, ᱦᱮᱸ ᱪᱮ? ᱟᱹᱞᱤᱧ ᱞᱤᱧ ᱞᱟᱹᱭ ᱟᱯᱮᱭᱟ, ᱡᱩᱫᱤ ᱚᱱᱟ 400 ᱴᱟᱠᱟ ᱛᱮᱵᱚᱱ ᱟᱹᱠᱷᱨᱤᱧ ᱠᱷᱟᱱ, ᱰᱷᱮᱨ ᱵᱚᱱ ᱠᱤᱥᱟᱹᱬᱚᱜᱼᱟ ᱪᱮ ᱵᱟᱝ? ᱢᱟᱛᱠᱚᱢ? ᱟᱫᱚ ᱢᱮᱱᱛᱮᱧ ᱠᱩᱞᱤ ᱫᱟᱲᱮᱭᱟᱹᱧᱟ ᱯᱮ, ᱪᱮᱫ ᱞᱮᱠᱟᱛᱮ ᱢᱟᱛᱠᱚᱢ 400 ᱴᱟᱠᱟ ᱠᱤᱞᱳ? ᱟᱨᱮ, ᱚᱱᱟ ᱫᱚ ᱞᱟᱴᱷᱮ ᱵᱷᱟᱹᱭ, ᱞᱟᱴᱷᱮ ᱞᱟᱹᱰᱩ᱾ ᱦᱮᱸ, ᱱᱚᱣᱟ 400 ᱴᱟᱠᱟ ᱱᱤᱛᱚᱜ ᱫᱚ ᱤᱱᱰᱤᱭᱟᱱ ᱢᱟᱨᱠᱮᱴ, ᱤᱱᱴᱟᱨᱱᱮᱥᱱᱟᱞ ᱢᱟᱨᱠᱮᱴ ᱨᱮ 650 ᱠᱷᱚᱱ 1000 ᱴᱟᱠᱟ ᱪᱟᱞᱟᱜ ᱠᱟᱱᱟ, ᱦᱮᱸ ᱪᱮ? ᱟᱨᱦᱚᱸ ᱡᱩᱫᱤ ᱠᱟᱹᱡ ᱫᱷᱟᱨᱟ ᱵᱚᱱ ᱤᱱᱵᱷᱮᱥᱴᱟ, ᱚᱛ ᱨᱮ ᱵᱟᱵᱚᱱ ᱧᱩᱨ ᱦᱚᱪᱚᱣᱟᱜᱼᱟ ᱚᱱᱟ ᱢᱟᱛᱠᱚᱢ, ᱡᱟᱹᱞᱤ ᱨᱮ ᱞᱟᱜᱟᱣ ᱠᱟᱛᱮ ᱵᱚᱱ ᱧᱩᱨᱟ, ᱟᱨ ᱚᱱᱟ ᱥᱳᱞᱟᱨ ᱰᱨᱟᱭ ᱢᱮᱥᱤᱱ ᱛᱮ ᱰᱨᱟᱭ ᱠᱟᱛᱮ, ᱯᱮᱠᱮᱴᱤᱝ ᱠᱟᱛᱮ ᱡᱩᱫᱤ ᱵᱚᱱ ᱵᱤᱫᱮᱥ ᱵᱚᱱ ᱵᱷᱮᱡᱟᱭᱟ, ᱚᱱᱟ 10,000 ᱴᱟᱠᱟ ᱠᱤᱞᱳ ᱫᱟᱢᱟ᱾ ᱠᱤᱥᱟᱹᱬᱚᱜᱼᱟ ᱵᱚᱱ ᱪᱮ ᱵᱟᱝ? ᱛᱤᱱᱟᱹᱜ ᱯᱩᱸᱡᱤ ᱞᱟᱜᱟᱣ ᱮᱱᱟ? 5,000 ᱦᱚᱸ ᱵᱟᱝᱟ, ᱢᱤᱫᱴᱤᱡ ᱡᱟᱹᱞᱤ ᱦᱟᱛᱟᱣ ᱠᱟᱛᱮ ᱫᱟᱨᱮ ᱨᱮᱢ ᱞᱟᱜᱟᱣ ᱟᱠᱟᱫᱼᱟ, ᱧᱩᱨᱩᱜᱼᱟ᱾ ᱛᱮᱦᱮᱧ ᱱᱚᱣᱟ ᱢᱟᱛᱠᱚᱢ ᱱᱩᱱᱟᱹᱜ ᱤᱢᱤᱭᱩᱱᱤᱴᱤ, ᱱᱩᱱᱟᱹᱜ ᱢᱟᱱᱮ ᱯᱟᱣᱟᱨ ᱢᱮᱱᱟᱜᱼᱟ, ᱱᱚᱣᱟ WWF ᱠᱚ ᱡᱚᱢᱟ᱾ ᱠᱳᱱᱳ ᱢᱟᱡᱟᱠ ᱫᱚ ᱵᱟᱹᱞᱤᱧ ᱞᱟᱹᱭᱮᱜᱼᱟ, ᱱᱚᱣᱟ ᱦᱟᱹᱠᱤᱠᱟᱛ ᱠᱟᱛᱷᱟ ᱠᱟᱱᱟ᱾ ᱟᱫᱚ ᱟᱵᱚ ᱱᱚᱣᱟ ᱡᱤᱱᱤᱥ ᱠᱚ ᱚᱠᱚᱭᱮ ᱞᱟᱹᱭᱟᱭ? ᱛᱮᱦᱮᱧ ᱦᱟᱹᱨᱤᱡ ᱵᱞᱚᱠ ᱮᱜᱽᱨᱤᱠᱟᱞᱪᱟᱨ ᱚᱯᱷᱤᱥᱟᱨ ᱠᱚ ᱞᱟᱹᱭ ᱟᱠᱟᱫ? ᱡᱟᱦᱟᱸᱭ ᱵᱮᱝᱠᱟᱨ ᱠᱚ, ᱚᱯᱷᱤᱥᱟᱨ ᱠᱚᱠᱚ ᱞᱟᱹᱭ ᱟᱠᱟᱫ? ᱡᱟᱦᱟᱸᱭ ᱯᱚᱞᱤᱴᱤᱥᱤᱭᱟᱱ ᱮ ᱞᱟᱹᱭ ᱟᱠᱟᱫ? ᱡᱟᱦᱟᱸᱭ ᱥᱳᱥᱟᱞ ᱣᱟᱨᱠᱟᱨ ᱮ ᱞᱟᱹᱭᱟᱭ? ᱟᱹᱞᱤᱧ ᱞᱟᱦᱟᱛᱮ᱾ ᱛᱚ ᱠᱟᱛᱷᱟ ᱦᱩᱭᱩᱜ ᱠᱟᱱᱟ, ᱛᱮᱦᱮᱧ ᱠᱤᱥᱟᱹᱬ ᱵᱟᱵᱤᱱ ᱠᱤᱥᱟᱹᱬᱚᱜ ᱠᱷᱟᱱ ᱟᱹᱵᱤᱱᱟᱜ ᱨᱟᱡᱽᱱᱤᱛᱤ ᱵᱟᱭ ᱪᱟᱞᱟᱜᱼᱟ, ᱟᱹᱵᱤᱱ ᱨᱟᱡᱽ ᱥᱟᱛᱛᱟ ᱨᱮ ᱟᱹᱵᱤᱱᱟᱜ ᱵᱟᱭ ᱪᱟᱞᱟᱜᱼᱟ ᱠᱟᱛᱷᱟ, ᱟᱹᱵᱤᱱ ᱨᱮᱱ ᱦᱚᱲ ᱡᱟᱦᱟᱸ ᱨᱮᱜᱮ ᱠᱚ ᱯᱮᱥᱟᱵ ᱟᱠᱚᱣᱟ᱾ ᱢᱚᱫᱽᱫᱷᱚ ᱯᱨᱚᱫᱮᱥ ᱨᱮᱠᱚ ᱯᱮᱥᱟᱵ ᱟᱫᱮᱭᱟ ᱪᱮ? ᱢᱚᱱᱤᱯᱩᱨ ᱨᱮᱠᱚ ᱞᱩᱜᱽᱲᱤ ᱠᱚ ᱛᱩᱫ ᱠᱮᱫ ᱠᱚᱣᱟ ᱪᱮ? ᱟᱥᱟᱢ ᱨᱮᱠᱚ ᱜᱚᱡ ᱠᱮᱫᱮᱭᱟ ᱪᱮ? ᱜᱚᱡ ᱠᱮᱫ ᱠᱚᱣᱟ᱾ ᱞᱚᱠᱥᱢᱤ ᱩᱨᱟᱣ ᱞᱩᱜᱽᱲᱤ ᱠᱚ ᱚᱪᱚᱜ ᱞᱮᱫᱮᱭᱟ ᱪᱮ 2006 ᱨᱮ? ᱠᱟᱞᱤᱝᱜ ᱱᱚᱜᱚᱨ ᱨᱮ 13ᱴᱤ ᱟᱹᱫᱤᱵᱟᱹᱥᱤ ᱠᱚ ᱢᱟᱜ ᱜᱷᱟᱹᱲᱤᱡ ᱠᱮᱫ ᱠᱚᱣᱟ ᱥᱮ? ᱟᱹᱞᱤᱧ ᱧᱮᱞ ᱧᱮᱞ ᱛᱮ ᱚᱱᱟ ᱛᱮᱞᱤᱧ ᱵᱤᱥ ᱵᱤᱛᱟᱹᱭᱮᱱᱟ᱾ ᱟᱹᱞᱤᱧ ᱢᱮᱱᱟ ᱥᱚᱞᱩᱥᱚᱱ ᱫᱚᱨᱠᱟᱨ᱾ ᱥᱚᱞᱩᱥᱚᱱ ᱢᱤᱫᱴᱤᱡ ᱫᱚᱨᱠᱟᱨ ᱠᱟᱱᱟ᱾ ᱟᱨ ᱚᱱᱟ ᱥᱚᱞᱩᱥᱚᱱ ᱫᱚ ᱢᱤᱫᱴᱤᱡ ᱜᱮᱞᱤᱧ ᱧᱮᱞ ᱠᱮᱜᱼᱟ ᱟᱹᱞᱤᱧ ᱡᱚᱠᱷᱚᱱ ᱫᱷᱟᱱᱵᱟᱫᱽ ᱡᱮᱞ ᱨᱮᱞᱤᱧ ᱛᱟᱦᱮᱸ ᱠᱟᱱᱟ 3 ᱥᱟᱞ, ᱟᱹᱞᱤᱧ ᱩᱱ ᱡᱚᱠᱷᱚᱱ ᱚᱸᱰᱮ ᱢᱤᱫᱴᱤᱡ ᱢᱟᱨᱣᱟᱲᱤᱭᱟᱜ ᱯᱷᱟᱸᱥᱤ ᱥᱟᱡᱟ ᱛᱟᱭ ᱦᱩᱭᱮᱱᱟ᱾ ᱟᱫᱚ ᱩᱱᱤ ᱢᱟᱨᱣᱟᱲᱤ ᱞᱤᱧ ᱠᱩᱞᱤᱭᱮ ᱠᱟᱱᱟ, "ᱟᱪᱪᱷᱟ, ᱟᱢ ᱞᱟᱹᱭ ᱢᱮ, ᱟᱯᱮ ᱢᱟᱨᱣᱟᱲᱤ ᱟᱞᱮ ᱤᱱᱟᱹᱜ ᱵᱟᱯᱮ ᱯᱟᱲᱦᱟᱜᱼᱟ, MA, BA, PhD ᱮᱢᱟᱱ ᱠᱚᱵᱚᱱ ᱯᱟᱲᱦᱟᱜ ᱠᱟᱱᱟ?" ᱟᱹᱞᱤᱧ ᱠᱚ ᱞᱟᱹᱭᱟᱫ ᱞᱤᱧᱟ, ᱱᱚᱛᱮ ᱨᱮ ᱱᱟᱹᱠᱤᱱ ᱜᱳᱵᱤᱱᱫᱚ ᱛᱤᱠᱤᱱ ᱦᱚᱯᱚᱱ ᱟᱢᱮᱨᱤᱠᱟ ᱨᱮᱠᱤᱱ ᱯᱟᱲᱦᱟᱜ ᱛᱟᱦᱮᱸᱫ᱾ ᱛᱚ ᱟᱢᱮᱨᱤᱠᱟ ᱦᱟᱹᱨᱤᱡ ᱯᱟᱲᱦᱟᱜ ᱵᱚᱱ ᱪᱟᱞᱟᱜ ᱠᱟᱱᱟ, ᱟᱨ ᱟᱵᱚ ᱫᱚ ᱢᱮᱱ ᱞᱮᱠᱷᱟᱱ ᱫᱚ ᱯᱚᱠᱮᱴ ᱨᱮ ᱴᱷᱟᱱ ᱴᱷᱟᱱ ᱜᱳᱯᱟᱞ, ᱴᱷᱟᱱ ᱴᱷᱟᱱ ᱜᱳᱯᱟᱞ᱾ ᱟᱫᱚ ᱱᱚᱝᱠᱟᱱᱟᱜ ᱛᱤᱱᱟᱹᱜ ᱫᱤᱱ ᱨᱮᱸᱜᱮᱡ ᱛᱮ, ᱵᱟᱠᱚ ᱢᱮᱱᱟ, ᱠᱷᱟᱹᱞᱤ ᱯᱮᱴ ᱵᱷᱟᱡᱟᱱ ᱱᱟ ᱦᱳᱭ, ᱠᱷᱟᱹᱞᱤ ᱯᱮᱴ ᱵᱷᱟᱡᱟᱱ ᱱᱟ ᱦᱳᱭ᱾ ᱟᱨ ᱡᱩᱫᱤ ᱯᱩᱭᱥᱟᱹ ᱴᱟᱠᱟ ᱛᱟᱵᱚᱱ ᱛᱟᱦᱮᱱᱟ, ᱯᱟᱧᱡᱟᱵᱤ ᱠᱚᱯᱮ ᱧᱮᱞ ᱞᱮᱫ ᱠᱚᱣᱟ, 1 ᱥᱟᱞ ᱠᱚ ᱟᱱᱫᱳᱞᱚᱱ ᱠᱮᱜᱼᱟ, ᱨᱟᱵᱟᱝ ᱨᱮ ᱡᱟᱹᱯᱩᱫ ᱨᱮᱠᱚ ᱟᱱᱫᱳᱞᱚᱱ ᱠᱮᱜᱼᱟ, 700 ᱴᱤ ᱠᱚ ᱜᱚᱡ ᱮᱱᱟ, ᱞᱮᱠᱤᱱ ᱟᱱᱫᱳᱞᱚᱱ ᱵᱟᱠᱚ ᱧᱤᱨ ᱡᱟᱹᱜᱤᱭᱟᱜᱼᱟ᱾ ᱠᱚᱲᱟ ᱠᱩᱲᱤ ᱠᱚ ᱦᱮᱡ ᱮᱱᱟ, ᱢᱮᱥᱤᱱ ᱛᱮ ᱨᱩᱴᱤ ᱛᱟᱠᱚ ᱵᱮᱱᱟᱣ ᱮᱱᱟ, ᱥᱟᱞᱟ ᱜᱷᱤ ᱨᱩᱴᱤ ᱡᱚᱢ ᱠᱟᱛᱮ ᱠᱚ ᱥᱚᱨᱠᱟᱨ ᱠᱚ ᱦᱤᱞᱟᱹᱣ ᱠᱮᱫᱮᱭᱟ᱾ ᱛᱚ ᱟᱹᱞᱤᱧᱟᱜ ᱢᱮᱱ ᱫᱚ, ᱛᱤᱱᱟᱹᱜ ᱫᱤᱱ ᱵᱚᱱ ᱟᱱᱫᱳᱞᱚᱱᱟ ᱱᱚᱝᱠᱟ? ᱫᱮᱞᱟᱝ ᱵᱚᱱ ᱢᱤᱫ ᱫᱷᱟᱣ ᱵᱚᱱ ᱠᱤᱥᱟᱹᱬ ᱟᱠᱟᱱ ᱠᱷᱟᱱ ᱟᱠᱚ ᱯᱟᱹᱨᱤ ᱵᱚᱱ ᱠᱟᱹᱢᱤ ᱦᱚᱪᱚ ᱠᱚᱣᱟ ᱟᱵᱚᱣᱟᱜ ᱵᱟᱹᱫᱽ ᱨᱮ, ᱟᱨ ᱵᱷᱮᱠᱮᱱᱥᱤ ᱵᱚᱱ ᱚᱰᱚᱠᱟ, ᱮᱯᱚᱭᱮᱱᱴᱢᱮᱱᱴ, ᱡᱮ ᱟᱞᱮ ᱵᱟᱢᱲᱮ ᱠᱩᱲᱤ ᱫᱚ ᱱᱤᱱᱟᱹᱜ ᱛᱮᱞᱮ ᱠᱷᱟᱴᱟᱣ ᱠᱚᱣᱟ, ᱩᱲᱤᱭᱟᱹ ᱠᱩᱲᱤ ᱱᱤᱱᱟᱹᱜ ᱛᱮᱞᱮ ᱠᱷᱟᱴᱟᱣ ᱠᱚᱣᱟ, ᱡᱟᱦᱟᱸᱭᱟᱜ ᱚᱱᱟ ᱨᱮᱱᱟᱜ ᱠᱣᱟᱞᱤᱯᱷᱤᱠᱮᱥᱚᱱ, ᱡᱟᱦᱟᱸᱭ ᱱᱤᱱᱟᱹᱜ ᱛᱮ ᱵᱟᱸᱫᱮ ᱫᱟᱲᱮᱭᱟᱜᱼᱟᱭ, ᱞᱚᱥᱚᱫ ᱨᱮ ᱵᱚᱞᱚ ᱠᱟᱛᱮ ᱦᱩᱲᱩᱭ ᱨᱚᱦᱚᱭ ᱫᱟᱲᱮᱭᱟᱜᱼᱟ᱾ ᱦᱩᱲᱩ ᱨᱚᱦᱚᱭ ᱥᱚᱢᱚᱭᱟᱜ ᱢᱤᱫᱴᱤᱡ ᱵᱷᱮᱠᱮᱱᱥᱤ, ᱮᱨᱚᱜ ᱥᱚᱢᱚᱭ, ᱤᱨᱚᱜ ᱥᱚᱢᱚᱭᱟᱜ ᱢᱤᱫᱴᱤᱡ ᱵᱷᱮᱠᱮᱱᱥᱤ ᱵᱚᱱ ᱚᱰᱚᱠᱟ᱾ ᱢᱟᱡᱟ ᱦᱤᱡᱩᱜᱼᱟ ᱪᱮ ᱵᱟᱝ? ᱟᱨᱮ, ᱱᱚᱣᱟ ᱩᱭᱦᱟᱹᱨ ᱫᱚᱦᱚᱭ ᱢᱟ᱾ ᱤᱧ ᱢᱮᱡᱤᱠᱟᱞ ᱠᱟᱛᱷᱟ ᱫᱚ ᱵᱟᱹᱧ ᱨᱚᱲᱮᱜᱼᱟ, ᱡᱮᱛᱮ ᱞᱚᱡᱤᱠ ᱠᱟᱛᱷᱟ ᱠᱟᱱᱟ᱾ ᱱᱚᱣᱟ ᱵᱚᱱ ᱫᱟᱲᱮᱭᱟᱜᱼᱟ ᱟᱨ ᱟᱵᱚ ᱴᱷᱮᱱ ᱠᱮᱯᱟᱥᱤᱴᱤ ᱢᱮᱱᱟᱜᱼᱟ᱾ ᱠᱮᱯᱟᱥᱤᱴᱤ ᱢᱮᱱᱟᱜᱼᱟ, ᱪᱮᱫᱟᱜ ᱥᱮ ᱵᱟᱹᱫᱽ ᱢᱮᱱᱟᱜᱼᱟ ᱛᱚ, ᱪᱟᱥ ᱢᱮᱱᱟᱜᱼᱟ ᱛᱚ, ᱟᱨ ᱦᱩᱲᱩ ᱠᱷᱚᱱ ᱜᱮ ᱪᱟᱣᱞᱮ ᱵᱮᱱᱟᱜᱼᱟ ᱛᱚ, ᱟᱨ ᱢᱟᱛᱠᱚᱢ ᱠᱷᱚᱱ ᱱᱩᱱᱟᱹᱜ ᱨᱮᱱᱟᱜ ᱯᱨᱚᱰᱟᱠᱴ ᱢᱮᱱᱟᱜᱼᱟ᱾ ᱟᱪᱟᱨ ᱵᱮᱱᱟᱣ ᱟᱠᱟᱫ ᱠᱷᱟᱱ ᱛᱤᱱᱟᱹᱜ, 450 ᱥᱮ ᱵᱟᱹᱵᱩ? 450 ᱴᱟᱠᱟ ᱠᱤᱞᱳ ᱪᱟᱞᱟᱜ ᱠᱟᱱᱟ ᱟᱪᱟᱨ, ᱢᱟᱛᱠᱚᱢ ᱟᱪᱟᱨ᱾ ᱟᱨ ᱪᱮᱫ ᱦᱚᱸ ᱵᱟᱭ ᱢᱮᱥᱟ ᱦᱩᱭᱩᱜᱼᱟ, ᱱᱟᱥᱮᱱᱟᱜ ᱠᱟᱹᱡ ᱫᱷᱟᱨᱟ ᱚᱱᱟᱨᱮ ᱢᱚᱥᱞᱟ ᱢᱮᱥᱟ ᱧᱚᱜ ᱦᱩᱭᱩᱜᱼᱟ, ᱠᱷᱚᱫᱮ ᱥᱟᱦᱟ ᱠᱟᱛᱮ᱾ ᱚᱱᱟ ᱡᱟᱦᱟᱸ ᱠᱷᱚᱫᱮ ᱢᱮᱱᱟᱜᱼᱟ, ᱚᱱᱟᱨᱮ ᱞᱩᱵᱩᱜ ᱠᱚ ᱢᱮᱱᱟᱜᱼᱟ ᱛᱚ, ᱚᱱᱟ ᱞᱩᱵᱩᱜ ᱥᱟᱯᱷᱟ ᱠᱟᱛᱮ ᱡᱩᱫᱤ ᱯᱮ ᱵᱮᱱᱟᱣ ᱟᱠᱟᱫ ᱠᱷᱟᱱ, ᱚᱱᱟ ᱟᱵᱚ ᱤᱱᱰᱤᱭᱟ ᱨᱮ ᱡᱮᱛᱮ ᱠᱷᱚᱱ ᱟᱹᱰᱤ ᱡᱟᱹᱥᱛᱤ ᱰᱤᱢᱟᱱᱰ ᱢᱮᱱᱟᱜᱼᱟ ᱢᱟᱛᱠᱚᱢ ᱨᱮᱱᱟᱜ ᱟᱪᱟᱨ᱾ ᱟᱫᱚ ᱟᱵᱚᱣᱟᱜ ᱨᱤᱥᱳᱨᱥ ᱡᱟᱦᱟᱸ ᱢᱮᱱᱟᱜᱼᱟ, ᱥᱚᱝᱥᱟᱫᱷᱚᱱ, ᱱᱚᱣᱟ ᱥᱚᱝᱥᱟᱫᱷᱚᱱ ᱟᱵᱚ ᱵᱚᱱ ᱩᱯᱭᱳᱜᱽ ᱢᱟ᱾ ᱟᱵᱚ ᱱᱚᱣᱟ ᱛᱮᱜᱮ ᱵᱚᱱ ᱠᱤᱥᱟᱹᱬᱚᱜᱼᱟ᱾ ᱟᱨ ᱱᱚᱣᱟ ᱛᱮ ᱠᱤᱥᱟᱹᱬ ᱟᱠᱟᱱ ᱠᱷᱟᱱ ᱜᱟᱯᱟ ᱢᱮᱭᱟᱝ ᱱᱩᱠᱩ ᱜᱤᱫᱽᱨᱟᱹ ᱜᱮ ᱦᱤᱡᱩᱜ ᱠᱟᱱ ᱫᱤᱱ ᱞᱟᱹᱭ ᱟᱯᱮ ᱠᱟᱱᱟᱞᱮ, ᱱᱩᱠᱩ ᱟᱵᱚ ᱱᱚᱣᱟ ᱵᱟᱨᱤᱯᱟᱫᱟ ᱵᱟᱡᱟᱨ ᱨᱮ ᱪᱟᱦᱮ ᱵᱟᱞᱮᱥᱚᱨ ᱵᱟᱡᱟᱨ ᱨᱮᱠᱚ ᱚᱰᱚᱠ ᱟᱠᱟᱱ ᱠᱷᱟᱱ ᱱᱩᱠᱩ ᱠᱚᱭᱚᱜ ᱵᱟᱠᱚ ᱠᱚᱭᱚᱜ ᱠᱚᱣᱟ ᱪᱷᱟᱹᱛᱤᱠ᱾ ᱛᱚ ᱤᱱᱟᱹ ᱠᱷᱟᱱ ᱢᱟᱥᱮ ᱠᱳᱱᱳ ᱠᱷᱟᱨᱟᱯᱟᱜ ᱱᱚᱣᱟ ᱵᱤᱪᱟᱹᱨ ᱫᱷᱟᱨᱟ ᱫᱚ ᱵᱟᱝ ᱠᱟᱱᱟ᱾ ᱟᱹᱞᱤᱧᱟᱜ ᱢᱮᱱ ᱫᱚ ᱡᱮ ᱱᱩᱠᱩ ᱠᱩᱲᱤ ᱜᱤᱫᱽᱨᱟᱹ ᱜᱟᱯᱟ ᱦᱤᱡᱩᱜ ᱠᱟᱱ ᱫᱤᱱ ᱪᱷᱟᱹᱛᱤᱠ ᱟᱞᱚ ᱠᱚ ᱪᱷᱤᱛᱤ ᱵᱤᱛᱤ ᱫᱟᱲᱮᱭᱟᱠᱚ ᱢᱟ᱾ ᱠᱤᱥᱟᱹᱬ ᱦᱚᱲ ᱫᱚ ᱵᱟᱠᱚ ᱪᱷᱤᱛᱤ ᱵᱤᱛᱤᱭᱮᱫ ᱠᱚᱣᱟ᱾ ᱢᱟᱨᱣᱟᱲᱤ ᱦᱚᱯᱚᱱ ᱮᱨᱟ ᱢᱤᱫᱴᱤᱡ ᱜᱟᱱ ᱠᱚ ᱡᱚᱴᱮᱫ ᱠᱚᱣᱟ᱾ ᱟᱸᱡᱚᱢ ᱟᱠᱟᱫ ᱯᱮ? ᱤᱱᱟᱹ ᱠᱷᱟᱱ ᱵᱚᱭᱦᱟ ᱠᱚ, ᱱᱚᱣᱟ ᱨᱤᱭᱮᱞᱟᱭᱤᱡᱽ ᱯᱮ, ᱟᱵᱚᱨᱮᱱ ᱜᱮ ᱪᱮᱫᱟᱜ ᱵᱟᱠᱚ ᱪᱮᱦᱨᱟ ᱟᱹᱰᱤ ᱫᱚ? ᱪᱷᱟᱹᱛᱤᱠ ᱤᱱᱟᱹᱜ ᱠᱩᱲᱤ ᱜᱤᱫᱽᱨᱟᱹ ᱵᱟᱠᱚ ᱪᱮᱦᱨᱟ᱾ ᱩᱱᱠᱩ ᱫᱚ ᱟᱹᱰᱤ ᱠᱚ ᱪᱤᱠᱟᱹᱬᱟ, ᱟᱹᱰᱤ ᱠᱚ ᱪᱮᱦᱨᱟ, ᱟᱹᱰᱤ ᱪᱚᱨᱚᱠ, ᱮᱠᱫᱚᱢ ᱢᱩ ᱠᱚ ᱠᱷᱟᱹᱞᱤ ᱞᱟᱹᱭᱟᱢ ᱠᱟᱹᱱᱟᱹᱧ ᱵᱮᱱᱟᱣ ᱵᱚᱸᱜᱟ ᱠᱚ ᱞᱮᱠᱟ, ᱦᱮᱸ ᱪᱮ? ᱞᱮᱠᱤᱱ ᱟᱵᱚᱨᱮᱱ ᱫᱚ ᱚᱱᱠᱟ ᱦᱚᱸ ᱵᱟᱝ, ᱮᱱ ᱨᱮᱦᱚᱸ ᱪᱮᱫᱟᱜ ᱪᱷᱤᱛᱤ ᱵᱤᱛᱤ? ᱥᱟᱣᱟᱞ ᱦᱩᱭᱩᱜ ᱠᱟᱱᱟ ᱨᱮᱸᱜᱮᱡ᱾ ᱨᱮᱸᱜᱮᱡ ᱟᱠᱟᱱ ᱠᱷᱟᱹᱛᱤᱨ ᱛᱮ ᱟᱵᱚ ᱪᱮᱛᱟᱱ ᱨᱮ ᱱᱚᱣᱟ ᱱᱟᱦᱟᱪᱟᱨ ᱦᱩᱭᱩᱜ ᱠᱟᱱᱟ᱾ ᱟᱨ ᱚᱱᱟ ᱛᱮᱞᱤᱧ ᱢᱮᱱᱮᱫᱼᱟ, ᱪᱮᱫᱟᱜ ᱵᱟᱝ ᱤᱧ ᱫᱚ ᱨᱮᱸᱜᱮᱡ ᱫᱚ ᱤᱧ ᱫᱚ ᱵᱟᱹᱧ ᱛᱟᱦᱮᱱᱟ, ᱤᱧ ᱫᱚᱧ ᱠᱤᱥᱟᱹᱬᱚᱜᱼᱟ, ᱤᱧ ᱦᱚᱸ, ᱤᱧ ᱦᱚᱸᱧ ᱠᱤᱥᱟᱹᱬᱚᱜᱼᱟ᱾ ᱟᱨᱤᱧ ᱞᱟᱹᱭ ᱟᱯᱮ ᱠᱟᱱᱟ, ᱤᱧ ᱫᱚ ᱵᱟᱹᱧ ᱪᱟᱹᱠᱨᱤᱭᱟ, ᱤᱧᱤᱧ ᱵᱤᱡᱽᱱᱮᱥᱟ᱾ ᱤᱧ 98 ᱠᱷᱚᱱᱤᱧ ᱵᱤᱡᱽᱱᱮᱥ ᱨᱮᱜᱮ ᱢᱤᱱᱟᱹᱧᱟ, ᱟᱨ ᱵᱤᱡᱽᱱᱮᱥ ᱛᱮ ᱤᱧᱟᱹᱜ ᱯᱚᱨᱤᱵᱟᱨᱤᱧ ᱪᱟᱞᱟᱣᱮᱫᱼᱟ᱾ ᱛᱚ ᱵᱤᱡᱽᱱᱮᱥ ᱛᱮ ᱡᱚᱠᱷᱚᱱ ᱯᱚᱨᱤᱵᱟᱨᱤᱧ ᱪᱟᱞᱟᱣᱮᱫᱼᱟ, ᱟᱨ ᱵᱤᱡᱽᱱᱮᱥ ᱫᱚᱢ ᱴᱨᱟᱱᱥᱯᱷᱟᱨ ᱫᱟᱲᱮᱭᱟᱜᱼᱟ, 10ᱴᱤ ᱫᱚᱠᱟᱱᱮᱢ ᱠᱷᱩᱞᱟᱹᱣ ᱫᱟᱲᱮᱭᱟᱜᱼᱟ, 10ᱴᱤ ᱵᱤᱡᱽᱱᱮᱥ ᱮᱢ ᱪᱟᱞᱟᱣ ᱫᱟᱲᱮᱭᱟᱜᱼᱟ᱾ ᱞᱮᱠᱤᱱ ᱱᱚᱠᱨᱤ ᱫᱚ ᱵᱟᱵᱟᱭ ᱠᱟᱹᱢᱤ ᱠᱟᱱ ᱠᱷᱟᱱ ᱦᱚᱯᱚᱱ ᱵᱟᱭ ᱧᱟᱢᱟ, ᱚᱱᱠᱟ ᱥᱤᱪᱩᱭᱮᱥᱚᱱ ᱪᱮ? ᱤᱱᱟᱹ ᱠᱷᱟᱱ ᱯᱮ ᱱᱚᱠᱨᱤᱭᱟ ᱪᱮ ᱯᱮ ᱵᱤᱡᱽᱱᱮᱥᱟ? ᱵᱤᱡᱽᱱᱮᱥᱟ᱾ ᱱᱚᱠᱨᱤ ᱠᱷᱟᱱ ᱫᱚ ᱮᱠᱫᱚᱢ ᱯᱩᱨᱟᱹ ᱴᱚᱯ ᱞᱮᱵᱮᱞ, ᱟᱨ ᱵᱟᱝᱠᱷᱟᱱ ᱫᱚ ᱵᱟᱭ ᱱᱚᱠᱨᱤᱭᱟ, ᱥᱤᱫᱷᱟᱹ ᱵᱤᱡᱽᱱᱮᱥ᱾ ᱠᱟᱛᱷᱟ ᱦᱩᱭᱮᱱᱟ ᱡᱮ ᱟᱵᱚ ᱫᱚ ᱛᱮᱦᱮᱧ ᱞᱚᱵᱤᱱ ᱜᱚᱢᱠᱮ ᱛᱟᱹᱠᱤᱱ ᱠᱤᱱ ᱦᱮᱡ ᱞᱮᱱᱟ ᱟᱹᱰᱤ ᱫᱟᱭᱟ ᱜᱮ᱾ ᱫᱟᱭᱟ ᱜᱮ ᱫᱚ ᱱᱚᱣᱟ ᱡᱮ ᱞᱩᱜᱩ ᱵᱩᱨᱩ ᱨᱮᱦᱚᱸ ᱟᱵᱚ ᱠᱚ ᱚᱸᱰᱮ ᱱᱟᱱᱟ ᱦᱩᱱᱟᱹᱨ ᱚᱛᱛᱟᱪᱟᱨ ᱦᱩᱭᱩᱜ ᱠᱟᱱᱟ, ᱟᱞᱮ ᱫᱚᱞᱮ ᱪᱟᱞᱟᱜᱼᱟ᱾ ᱢᱟᱨᱟᱝ ᱵᱩᱨᱩ ᱨᱮᱦᱚᱸ ᱚᱱᱟ ᱯᱚᱨᱤᱥᱛᱷᱤᱛᱤ᱾ ᱟᱠᱷᱤᱨ ᱜᱚᱨᱢᱮᱱᱴ ᱪᱮᱫᱟᱜ ᱵᱟᱭ ᱜᱚᱲᱚ ᱟᱵᱚᱱ ᱠᱟᱱᱟ? ᱟᱵᱚ ᱜᱚᱨᱢᱮᱱᱴ ᱢᱟᱱᱮ ᱥᱚᱨᱠᱟᱨ, ᱮᱢᱮᱞᱮ ᱟᱨ ᱢᱚᱱᱛᱨᱤ᱾ ᱟᱞᱮ ᱢᱟ ᱡᱷᱟᱲᱠᱷᱚᱸᱰ ᱨᱮ ᱥᱤᱨᱟᱹ ᱢᱚᱱᱛᱨᱤ ᱢᱟ ᱥᱟᱱᱛᱟᱲ ᱠᱟᱱ ᱜᱮᱭᱟ, ᱟᱯᱮ ᱫᱚ ᱡᱟᱶᱟᱭ ᱜᱚᱢᱠᱮ ᱛᱮ ᱦᱩᱭᱩᱜᱼᱟ, ᱦᱮᱸ ᱪᱮ? ᱟᱫᱚ ᱚᱱᱟ ᱞᱟᱹᱜᱤᱫ ᱜᱮ ᱦᱮᱢᱟᱱᱛ ᱥᱚᱨᱮᱱ ᱟᱞᱮᱭᱟᱜ ᱵᱟᱭ ᱠᱟᱹᱢᱤᱭᱟ, ᱪᱟᱦᱮ ᱡᱟᱦᱟᱸᱭ ᱥᱚᱨᱠᱟᱨ ᱜᱮ ᱵᱟᱭ ᱠᱟᱹᱢᱤᱭᱟ ᱟᱵᱚᱣᱟᱜ᱾ ᱪᱮᱫᱟᱜ ᱥᱮ ᱟᱵᱚ ᱫᱚ ᱵᱷᱳᱴ ᱨᱮ ᱯᱩᱭᱥᱟᱹ ᱵᱟᱵᱚᱱ ᱮᱢᱟᱭ ᱠᱟᱱ ᱫᱚ᱾ ᱟᱫᱚ ᱟᱹᱞᱤᱧ ᱞᱤᱧ ᱢᱮᱱᱮᱫᱼᱟ, ᱢᱟᱨᱣᱟᱲᱤᱭᱟᱜ ᱫᱚ ᱚᱱᱟᱛᱮ ᱠᱟᱹᱢᱤᱭᱟ ᱵᱟᱹᱧ ᱟᱱᱫᱳᱞᱚᱱ ᱛᱮ᱾ ᱢᱟᱨᱣᱟᱲᱤ ᱫᱚ ᱯᱩᱭᱥᱟᱹ ᱠᱚ ᱮᱢᱚᱜᱼᱟ ᱵᱷᱳᱴ ᱥᱚᱢᱚᱭ, ᱠᱟᱨᱳᱲ ᱠᱟᱨᱳᱲ ᱴᱟᱠᱟ ᱠᱚ ᱮᱢᱟ ᱠᱚᱣᱟ ᱥᱚᱨᱠᱟᱨ, MLA ᱠᱚ ᱟᱨ MP ᱠᱚ ᱡᱟᱦᱟᱸᱭ ᱵᱷᱳᱴ ᱠᱚ ᱛᱤᱸᱜᱩᱱᱟ᱾ ᱤᱱᱟᱹ ᱠᱷᱟᱱ ᱥᱚᱨᱠᱟᱨ ᱵᱮᱱᱟᱣ ᱯᱚᱨᱮ ᱫᱚ ᱯᱨᱚᱛᱷᱚᱢ ᱫᱚ ᱩᱱᱤ ᱢᱟᱨᱣᱟᱲᱤᱭᱟᱜ ᱟᱨ ᱜᱩᱡᱽᱨᱟᱛᱤᱭᱟᱜ ᱮ ᱠᱟᱹᱢᱤᱭᱟ ᱟᱨ ᱯᱚᱞᱤᱥᱤ ᱵᱮᱱᱟᱣᱟᱭ ᱡᱮ ᱢᱟᱨᱣᱟᱲᱤ ᱠᱚ ᱪᱮᱫ ᱞᱮᱠᱟᱨᱮ ᱦᱟᱥᱟᱧ ᱮᱢᱟ ᱠᱚᱣᱟ ᱟᱹᱫᱤᱵᱟᱹᱥᱤ ᱠᱚᱣᱟᱜ᱾ ᱟᱹᱫᱤᱵᱟᱹᱥᱤ ᱠᱚᱣᱟᱜ ᱦᱟᱥᱟ ᱢᱟ ᱟᱹᱫᱤᱵᱟᱹᱥᱤ ᱴᱷᱮᱱ᱾ ᱟᱫᱚ ᱟᱹᱫᱤᱵᱟᱹᱥᱤᱭᱟᱜ ᱦᱟᱥᱟ ᱦᱟᱛᱟᱣ ᱞᱟᱹᱜᱤᱫ ᱛᱮ ᱩᱱᱤ ᱫᱚ ᱱᱚᱰᱮ ᱫᱚ ᱩᱱᱤ ᱫᱚ ᱛᱤ ᱛᱩᱞᱟᱭ ᱵᱤᱫᱷᱟᱱ ᱥᱚᱵᱷᱟ ᱨᱮ ᱟᱨ ᱞᱳᱠ ᱥᱚᱵᱷᱟ ᱨᱮ᱾ ᱟᱨ ᱛᱤ ᱛᱩᱞ ᱠᱟᱛᱮᱫ ᱟᱵᱚᱣᱟᱜ ᱦᱟᱥᱟ ᱡᱮᱛᱮ ᱠᱚ ᱴᱨᱟᱱᱥᱯᱷᱟᱨ ᱮᱫᱼᱟ᱾ ᱡᱚᱵᱠᱤ ᱟᱝᱨᱮᱡᱽ ᱠᱟᱹᱱᱩᱱ ᱠᱚ ᱵᱮᱱᱟᱣ ᱟᱠᱟᱫᱼᱟ, ᱟᱨ ᱟᱝᱨᱮᱡᱽ ᱠᱟᱹᱱᱩᱱ ᱵᱮᱱᱟᱣ ᱠᱟᱛᱮᱫ ᱵᱷᱟᱨᱚᱛ ᱨᱤᱱᱤᱡ ᱡᱟᱦᱟᱸᱭ ᱜᱮ ᱠᱮᱱᱫᱨᱚ ᱥᱚᱨᱠᱟᱨ ᱢᱮᱱᱟᱜ ᱠᱚᱣᱟ, ᱱᱩᱠᱩ ᱠᱮᱱᱫᱨᱚ ᱥᱚᱨᱠᱟᱨ ᱦᱚᱸ ᱱᱚᱣᱟ ᱠᱟᱹᱱᱩᱱ ᱱᱚᱣᱟ ᱵᱟᱝ ᱠᱚ ᱤᱢᱯᱞᱤᱢᱮᱱᱴ ᱮᱫ ᱠᱷᱟᱹᱛᱤᱨ ᱛᱮ ᱟᱵᱚᱣᱟᱜ ᱫᱚ ᱵᱤᱨ ᱵᱩᱨᱩ ᱠᱷᱚᱱ ᱦᱚᱸᱠᱚ ᱞᱟᱜᱟᱭᱮᱫ ᱵᱚᱱᱟ, ᱯᱷᱚᱨᱮᱥᱴ ᱢᱟᱱᱮ ᱵᱤᱨ ᱵᱩᱨᱩ ᱱᱟᱦᱟᱜ, ᱚᱸᱰᱮ ᱠᱷᱚᱱ ᱦᱚᱸᱠᱚ ᱞᱟᱜᱟᱭᱮᱫ ᱵᱚᱱᱟ᱾ ᱟᱹᱰᱤ ᱡᱟᱭᱜᱟ ᱩᱲᱤᱥᱥᱟ ᱞᱤᱧ ᱧᱮᱞᱮᱫᱼᱟ, ᱟᱞᱮ ᱡᱷᱟᱲᱠᱷᱚᱸᱰ ᱨᱮᱫᱚ 12 ᱞᱮ ᱵᱟᱡᱟᱣ ᱜᱚᱫ ᱠᱟᱠᱚ ᱠᱟᱱᱟ᱾ ᱢᱟᱹᱡᱷᱤ ᱠᱚ ᱩᱱᱟᱹᱜ ᱠᱚ ᱪᱮᱫ ᱠᱮᱜᱼᱟ, ᱢᱟᱱᱮ ᱜᱨᱟᱢ ᱥᱚᱵᱷᱟ ᱨᱮᱱᱟᱜ ᱫᱟᱲᱮ ᱱᱩᱱᱟᱹᱜ ᱠᱚ ᱪᱮᱫ ᱠᱮᱜᱼᱟ ᱨᱚᱨᱚᱲ, ᱠᱚᱢ ᱥᱮ ᱠᱚᱢ ᱤᱱᱟᱹ ᱨᱟᱹᱥᱠᱟᱹ ᱞᱤᱧ ᱵᱩᱡᱷᱟᱹᱣᱟ᱾ ᱤᱧ ᱫᱚ ᱵᱟᱹᱧ ᱞᱟᱹᱲᱦᱟᱹᱭ ᱠᱟᱱᱟ, ᱤᱧᱟᱹᱜ ᱵᱤᱪᱟᱹᱨᱮ ᱞᱟᱹᱲᱦᱟᱹᱭ ᱠᱟᱱᱟ, ᱵᱤᱪᱟᱨ ᱫᱷᱟᱨᱟ᱾ RSS ᱟᱸᱡᱚᱢ ᱟᱠᱟᱫ ᱯᱮ ᱛᱚ? ᱵᱤᱥᱥᱚ ᱦᱤᱱᱫᱩ ᱯᱚᱨᱤᱥᱚᱫ, ᱩᱱᱤ ᱫᱚ ᱵᱟᱭ ᱧᱮᱞᱚᱜᱼᱟ, ᱩᱱᱤ ᱫᱚ ᱵᱟᱭ ᱧᱮᱞᱚᱜᱼᱟ, ᱩᱱᱤᱭᱟᱜ ᱠᱟᱹᱢᱤ ᱧᱮᱞᱚᱜᱼᱟ᱾ ᱛᱮᱦᱮᱧ ᱱᱚᱜᱼᱚᱭ ᱜᱚᱴᱟ ᱡᱷᱟᱱᱰᱟ ᱞᱤᱧ ᱧᱮᱞᱮᱜᱼᱟ, ᱟᱹᱞᱤᱧ ᱡᱚᱞᱮᱥᱚᱨ ᱨᱮ ᱚᱱᱛᱮ ᱞᱤᱧ ᱧᱮᱞᱮᱜᱼᱟ, ᱟᱵᱚ ᱜᱚᱴᱟ ᱡᱷᱟᱱᱰᱟ ᱞᱤᱧ ᱧᱮᱞᱮᱜᱼᱟ᱾ ᱪᱮᱫᱟᱜ? ᱩᱱᱤ ᱚᱱᱟ ᱡᱷᱟᱱᱰᱟ ᱚᱱᱟ ᱞᱟᱹᱜᱤᱫ ᱮ ᱞᱟᱜᱟᱣᱮᱜᱼᱟ, ᱟᱵᱚ ᱠᱚ ᱵᱚᱨᱚ ᱦᱚᱪᱚᱭᱮᱫ ᱵᱚᱱᱟ, ᱟᱵᱚ ᱵᱚᱛᱚᱨ ᱦᱚᱪᱚ ᱞᱟᱹᱜᱤᱫ ᱚᱱᱟ ᱠᱚ ᱡᱷᱟᱱᱰᱟ ᱠᱟᱱᱟ᱾ ᱟᱫᱚ ᱤᱱᱟᱹ ᱠᱷᱟᱱ ᱟᱵᱚ ᱵᱚᱱ ᱢᱮᱱᱟ, "ᱵᱟᱹᱲᱤᱭᱟ ᱠᱚ ᱥᱟᱸᱜᱮ ᱜᱮᱫᱚ᱾" ᱟᱫᱚᱧ ᱞᱟᱹᱭ ᱟᱯᱮ ᱠᱟᱱᱟ, ᱥᱟᱸᱜᱮ ᱦᱚᱲ ᱛᱮᱫᱚ ᱜᱩᱰᱩ ᱫᱚ ᱵᱟᱠᱚ ᱜᱩᱡᱩᱜᱼᱟ, ᱦᱮᱸ ᱪᱮ? ᱞᱮᱠᱤᱱ ᱢᱮᱱᱟᱜᱼᱟ, ᱥᱟᱸᱜᱮ ᱦᱚᱲ ᱛᱮᱢ ᱵᱚᱨᱚ ᱦᱚᱪᱚ ᱫᱟᱲᱮᱭᱟᱠᱚᱣᱟ᱾ ᱞᱮᱠᱤᱱ ᱤᱧ ᱫᱚ ᱯᱷᱚᱨᱢᱩᱞᱟ ᱢᱮᱱᱟᱜ ᱛᱤᱧᱟ, ᱠᱚᱢ ᱦᱚᱲ ᱛᱮ ᱥᱟᱸᱜᱮ ᱦᱚᱲ ᱦᱟᱨᱟᱣ ᱨᱮᱱᱟᱜ ᱯᱷᱚᱨᱢᱩᱞᱟ ᱢᱮᱱᱟᱜᱼᱟ᱾ ᱠᱚᱢ ᱦᱚᱲ ᱛᱮ, ᱮᱠᱞᱟ ᱛᱮ ᱥᱟᱸᱜᱮ ᱦᱚᱲ ᱪᱮᱠᱟᱢ ᱦᱟᱨᱟᱣᱮᱭᱟ? ᱚᱱᱟ ᱫᱚ ᱦᱩᱭᱩᱜ ᱠᱟᱱᱟ, ᱢᱚᱦᱟᱛᱢᱟ ᱜᱟᱱᱫᱷᱤ ᱢᱤᱫᱴᱤᱡ ᱯᱷᱚᱨᱢᱩᱞᱟᱭ ᱚᱰᱚᱠ ᱞᱮᱜᱼᱟ᱾ ᱩᱱᱤ ᱫᱚ ᱵᱟᱭᱵᱮᱞ ᱯᱟᱲᱦᱟᱣ ᱠᱟᱛᱮ ᱚᱱᱟ ᱯᱷᱚᱨᱢᱩᱞᱟᱭ ᱚᱰᱚᱠ ᱞᱮᱜᱼᱟ᱾ ᱵᱟᱭᱵᱮᱞ ᱨᱮ ᱢᱮᱱᱟᱜᱼᱟ, ᱢᱮᱱᱟᱠᱚ, ᱟᱢ ᱡᱩᱫᱤ ᱟᱢᱤᱡ ᱫᱩᱥᱢᱟᱱ ᱡᱩᱫᱤ ᱟᱹᱰᱤ ᱠᱮᱴᱮᱡ ᱜᱮᱭᱟ, ᱟᱹᱰᱤ ᱥᱟᱸᱜᱮ ᱜᱮᱭᱟ ᱠᱚ, ᱮᱱᱠᱷᱟᱱ ᱩᱱᱤ ᱥᱟᱶ ᱟᱞᱚᱢ ᱛᱟᱯᱟᱢᱟ᱾ ᱚᱱᱟ ᱫᱚ ᱪᱮᱫ ᱠᱚ ᱢᱮᱱᱟ ᱤᱝᱞᱤᱥ ᱛᱮ? ᱱᱚᱱ ᱵᱷᱟᱭᱞᱮᱱᱥ ᱟᱨ ᱱᱚᱱ ᱠᱚᱯᱟᱨᱮᱥᱚᱱ᱾ ᱱᱚᱣᱟ ᱱᱚᱝᱠᱟᱱ ᱦᱟᱹᱛᱤᱭᱟᱹᱨ ᱠᱟᱱᱟ, ᱡᱟᱦᱟᱸ ᱦᱟᱹᱛᱤᱭᱟᱹᱨ ᱛᱮ ᱤᱝᱨᱮᱡᱽ ᱦᱚᱸᱠᱚ ᱵᱚᱛᱚᱨ ᱞᱮᱱᱟ᱾ ᱟᱫᱚ ᱟᱹᱞᱤᱧ ᱱᱚᱣᱟ ᱜᱮ ᱟᱹᱞᱤᱧ ᱞᱤᱧ ᱢᱮᱱᱟ, ᱡᱩᱫᱤ ᱦᱚᱸ ᱟᱵᱚ ᱵᱟᱧᱪᱟᱜ ᱥᱟᱱᱟᱭᱮᱫ ᱵᱚᱱᱟ, ᱮᱱᱟᱝ ᱨᱮ ᱱᱚᱰᱮ ᱠᱚ ᱢᱮᱱ ᱠᱮᱫ ᱟᱹᱰᱤ ᱜᱟᱱ ᱟᱵᱚᱨᱮᱱ ᱜᱚᱢᱠᱮ ᱠᱚ, ᱟᱵᱚᱣᱟᱜ ᱫᱷᱚᱨᱚᱢ ᱟᱹᱰᱤ ᱴᱚᱞᱚᱢᱚᱞᱚ ᱢᱮᱱᱟᱜᱼᱟ᱾ ᱫᱷᱚᱨᱚᱢ ᱵᱟᱧᱪᱟᱣ ᱥᱟᱱᱟᱭᱮᱫ ᱵᱚᱱᱟ, ᱫᱷᱚᱨᱚᱢ ᱨᱮ ᱫᱩᱞᱟᱹᱲ ᱢᱮᱱᱟᱜᱼᱟ ᱪᱮ ᱵᱟᱝ? ᱛᱤᱱᱟᱹᱜ ᱚᱲᱟᱜ ᱢᱟᱥᱮ ᱵᱟᱹᱧ ᱧᱮᱞ ᱧᱟᱢᱮᱫᱼᱟ ᱱᱚᱛᱮ ᱫᱚ᱾ ᱫᱩᱞᱟᱹᱲ ᱢᱮᱱᱟᱜᱼᱟ ᱛᱚ? ᱡᱮᱛᱮ ᱦᱚᱲ ᱛᱤ ᱵᱟᱯᱮ ᱛᱩᱞ ᱞᱮᱜᱼᱟ, ᱤᱧ ᱦᱚᱸ ᱵᱟᱹᱧ ᱧᱮᱞ ᱞᱮᱜᱼᱟ᱾ ᱟᱫᱚ ᱫᱷᱚᱨᱚᱢ ᱨᱮᱱᱟᱜ ᱫᱩᱞᱟᱹᱲ ᱢᱮᱱᱟᱜᱼᱟ, ᱟᱵᱚ ᱪᱮᱫ ᱦᱚᱸ ᱵᱟᱭ ᱪᱮᱠᱟ ᱦᱩᱭᱩᱜᱼᱟ, ᱮᱱᱨᱮᱦᱚᱸ ᱫᱷᱚᱨᱚᱢ ᱵᱟᱧᱪᱟᱜᱼᱟ᱾ ᱞᱟᱹᱭᱟᱹᱧ? ᱟᱨᱮ, ᱟᱵᱚ ᱮᱴᱟᱜ ᱠᱚᱣᱟᱜ ᱫᱷᱚᱨᱚᱢ ᱨᱮ ᱵᱟᱵᱚᱱ ᱢᱮᱥᱟᱜᱼᱟ᱾ ᱦᱮᱸ? ᱟᱞᱜᱟ ᱪᱮ ᱵᱟᱝᱟ? ᱟᱫᱚ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱟᱠᱟᱫᱼᱟᱭ ᱡᱮ ᱟᱢᱨᱮᱱ ᱵᱚᱸᱜᱟ ᱵᱩᱨᱩ ᱨᱮᱜᱮ ᱢᱚᱱ ᱫᱚ ᱫᱚᱦᱚᱭ ᱢᱮ᱾ ᱢᱮᱱ ᱟᱠᱟᱫ ᱪᱮ? ᱟᱫᱚ ᱱᱚᱣᱟ ᱢᱚᱱ ᱵᱚᱱ ᱫᱚᱦᱚᱭᱟ? ᱟᱠᱟ ᱵᱚᱸᱜᱟ, ᱞᱟᱴᱷᱟ ᱵᱚᱸᱜᱟ, ᱪᱤᱞᱤ ᱵᱚᱸᱜᱟ, ᱴᱮᱥᱟ ᱵᱚᱸᱜᱟ, ᱦᱮᱸ? ᱦᱳᱭ, ᱩᱱᱠᱩ ᱜᱮ ᱱᱟᱦᱟᱜ ᱟᱠᱟ ᱵᱚᱸᱜᱟ, ᱴᱮᱥᱟ ᱵᱚᱸᱜᱟ ᱫᱚ᱾ ᱟᱫᱚ ᱤᱱᱟᱹ ᱠᱷᱟᱱ ᱟᱢᱨᱤᱱ, ᱱᱚᱣᱟ ᱫᱚ ᱱᱚᱝᱠᱟᱱ ᱠᱟᱛᱷᱟ ᱠᱟᱱᱟ ᱡᱮ ᱟᱢᱤᱡ ᱟᱭᱳ ᱢᱮᱱᱟᱭ ᱜᱮᱭᱟ, ᱟᱢᱤᱡ ᱟᱭᱳ ᱢᱮᱱᱟᱭ ᱜᱮᱭᱟ, ᱞᱮᱠᱤᱱ ᱟᱢᱤᱡ ᱟᱭᱳ ᱫᱚ ᱠᱟᱹᱡ ᱦᱮᱸᱫᱮ ᱜᱮᱭᱟᱭ, ᱢᱩ ᱠᱚ ᱛᱟᱭ ᱠᱷᱟᱸᱫᱤ ᱜᱮᱭᱟ, ᱵᱟᱭ ᱪᱮᱦᱨᱟ᱾ ᱟᱫᱚ ᱮᱴᱟᱜ ᱠᱚᱨᱮᱱ ᱟᱭᱳ ᱫᱚ ᱚᱠᱚᱭ ᱪᱤᱞᱤ ᱠᱚ ᱟᱭᱳ ᱠᱚ ᱪᱮᱦᱨᱟ? ᱵᱟᱝᱜᱟᱞᱤ ᱟᱭᱳ, ᱯᱟᱧᱡᱟᱵᱤ ᱟᱭᱳ, ᱢᱩᱥᱞᱟᱹ ᱟᱭᱳ, ᱩᱱᱠᱩ ᱜᱮᱪᱮ ᱠᱚ ᱪᱮᱦᱨᱟ? ᱠᱩᱲᱤ ᱦᱚᱯᱚᱱ ᱩᱱᱠᱩ ᱜᱮᱛᱚ ᱠᱚ ᱪᱮᱦᱨᱟ᱾ ᱟᱫᱚ ᱤᱱᱟᱹ ᱠᱷᱟᱱ ᱩᱱᱤ ᱟᱭᱳ ᱟᱭᱟ, ᱩᱱᱤ ᱟᱭᱳ ᱟᱭᱟ ᱯᱮ? ᱟᱫᱚ ᱵᱟᱵᱚᱱ ᱟᱭᱳ ᱟᱭ ᱠᱷᱟᱱ, ᱛᱮᱦᱮᱧ ᱚᱱᱠᱟ ᱯᱚᱡᱤᱥᱚᱱ ᱦᱮᱡ ᱟᱠᱟᱱᱟ, ᱟᱭᱳ ᱟᱠᱚ ᱠᱟᱱᱟ ᱵᱚᱱ᱾ ᱤᱱᱟᱹ ᱠᱷᱟᱱ ᱟᱵᱚᱨᱮᱱ ᱫᱚ, ᱟᱵᱚ ᱟᱭᱳ ᱡᱟᱦᱟᱸᱭ ᱡᱟᱱᱟᱢ ᱟᱭᱳ ᱠᱟᱱᱟᱭ, ᱡᱟᱱᱟᱢ ᱟᱭᱳ ᱠᱷᱚᱱ ᱫᱚ ᱫᱩᱞᱟᱹᱲ ᱫᱚ ᱮᱴᱟᱜ ᱠᱚᱫᱚ ᱵᱟᱠᱚ ᱮᱢ ᱫᱟᱲᱮᱭᱟᱜᱼᱟ᱾ ᱦᱮᱸ ᱪᱮ? ᱟᱫᱚ ᱟᱵᱚ ᱟᱭᱳ ᱫᱚ ᱵᱟᱝ ᱟᱭᱳ ᱠᱟᱛᱮ ᱮᱴᱟᱜᱤᱡ ᱮᱢ ᱟᱭᱳ ᱟᱭ ᱠᱟᱱ ᱠᱷᱟᱱ, ᱤᱱᱟᱹ ᱠᱷᱟᱱ ᱱᱤᱡᱮᱨ ᱟᱭᱳ ᱫᱚ ᱨᱟᱜᱮᱜᱼᱟ ᱪᱮ ᱵᱟᱝ? ᱨᱟᱜᱟᱭ᱾ ᱟᱫᱚ ᱛᱮᱦᱮᱧ ᱟᱵᱚᱣᱟᱜ ᱚᱵᱚᱥᱛᱷᱟ ᱱᱚᱝᱠᱟ ᱟᱠᱟᱱᱟ, ᱚᱱᱟ ᱞᱟᱹᱜᱤᱫ ᱛᱮ ᱟᱵᱚ ᱫᱚ ᱵᱚᱸᱜᱟ ᱵᱩᱨᱩ ᱵᱟᱠᱚ ᱜᱚᱲᱚ ᱟᱵᱚᱱ ᱠᱟᱱᱟ᱾ ᱟᱹᱞᱤᱧ ᱞᱤᱧ ᱞᱟᱹᱭ ᱟᱯᱮ ᱠᱟᱱᱟ, ᱱᱤᱨᱵᱟᱨ ᱠᱟᱛᱮᱫ ᱟᱯᱮ ᱱᱤᱡᱮᱨ ᱠᱚ ᱵᱚᱸᱜᱟ ᱵᱩᱨᱩ ᱜᱮ ᱵᱚᱸᱜᱟ ᱟᱠᱚ ᱯᱮ᱾ ᱫᱩ, ᱟᱯᱮ ᱱᱚᱰᱮ ᱪᱷᱟᱹᱛᱤᱠ ᱡᱩᱫᱤ ᱡᱟᱦᱟᱱᱟᱜ ᱪᱤᱠᱟ ᱟᱠᱟᱫ, ᱵᱟᱭ ᱫᱟᱹᱲ ᱟᱠᱟᱫ ᱠᱷᱟᱱ ᱤᱧ ᱧᱩᱛᱩᱢ ᱜᱤᱧ ᱵᱚᱫᱚᱞᱟ᱾ ᱟᱹᱞᱤᱧ ᱟᱹᱰᱤ ᱡᱟᱭᱜᱟ ᱞᱤᱧ ᱴᱮᱥᱴ ᱟᱠᱟᱫᱼᱟ, ᱟᱹᱰᱤ ᱡᱟᱭᱜᱟ ᱞᱮ ᱴᱮᱥᱴ ᱟᱠᱟᱫᱼᱟ᱾ ᱡᱟᱦᱟᱸ ᱨᱮ ᱵᱮᱵᱟᱹᱲᱤᱡ ᱦᱩᱭᱩᱜ ᱠᱟᱱᱟ, ᱟᱹᱞᱤᱧ ᱧᱮᱞᱟᱞᱤᱧ ᱢᱟᱹᱱᱢᱤ ᱱᱚᱰᱮ ᱟᱹᱠᱷᱨᱤᱧᱚᱜ ᱞᱟᱹᱜᱤᱫ, ᱟᱹᱞᱤᱧ ᱩᱱ ᱡᱚᱠᱷᱚᱱ ᱫᱚ ᱩᱱᱠᱩ ᱵᱚᱸᱜᱟ ᱵᱩᱨᱩ ᱴᱷᱮᱱ ᱞᱤᱧ ᱦᱤᱨᱞᱟᱹ ᱠᱚᱣᱟ᱾ ᱟᱹᱞᱤᱧ ᱵᱚᱸᱜᱟ ᱵᱩᱨᱩ ᱫᱚ ᱵᱟᱹᱞᱤᱧ ᱵᱟᱲᱟᱭᱟ, ᱞᱮᱠᱤᱱ ᱟᱹᱞᱤᱧ ᱚᱱᱟ ᱯᱟᱭᱛᱨᱟ ᱫᱚᱞᱤᱧ ᱵᱟᱲᱟᱭᱟ᱾ ᱟᱯᱱᱟᱨᱤᱡ ᱦᱚᱸ ᱵᱟᱹᱭᱨᱤ ᱡᱩᱫᱤ ᱛᱟᱦᱮᱱᱟ, ᱩᱱᱤ ᱦᱚᱸ ᱠᱷᱚᱛᱚᱢᱚᱜᱼᱟ᱾ ᱟᱵᱚᱨᱮᱱ ᱩᱱᱟᱹᱜ ᱠᱚ ᱫᱟᱲᱮᱭᱟ, ᱟᱵᱚᱨᱮᱱ ᱵᱚᱸᱜᱟ ᱵᱩᱨᱩ ᱛᱤᱥ ᱦᱚᱸ ᱟᱵᱚ ᱵᱟᱵᱚᱱ ᱯᱟᱹᱛᱭᱟᱹᱣ ᱟᱠᱚ ᱠᱟᱱᱟ ᱟᱨ ᱩᱱᱠᱩ ᱵᱟᱵᱚᱱ ᱠᱷᱚᱡᱮᱫ ᱠᱚᱣᱟ᱾ ᱛᱚ ᱟᱵᱚ ᱱᱚᱣᱟ ᱡᱤᱱᱤᱥ ᱠᱚ ᱟᱹᱰᱤ ᱟᱞᱜᱟ ᱟᱞᱜᱟ ᱯᱷᱚᱨᱢᱩᱞᱟ ᱠᱟᱱᱟ᱾ ᱟᱵᱚ ᱞᱟᱹᱲᱦᱟᱹᱭ ᱫᱟᱲᱮᱭᱟᱜ ᱞᱟᱹᱜᱤᱫ ᱫᱚ ᱢᱤᱫᱴᱤᱡ ᱜᱮ, ᱚᱱᱮ ᱞᱟᱹᱭ ᱠᱮᱫ, ᱫᱷᱚᱨᱚᱢ ᱵᱟᱧᱪᱟᱣ ᱥᱟᱱᱟᱭᱮᱫ ᱵᱚᱱᱟ, ᱫᱷᱚᱨᱚᱢ ᱟᱸᱜᱚᱪ ᱦᱚᱪᱚ ᱥᱟᱱᱟᱭᱮᱫ ᱵᱚᱱᱟ, ᱪᱮᱫ ᱵᱚᱱ ᱦᱟᱛᱟᱣᱟ ᱚᱱᱟ ᱫᱚ ᱯᱚᱨᱮ ᱨᱮᱱᱟᱜ ᱠᱟᱛᱷᱟ ᱠᱟᱱᱟ᱾ ᱞᱮᱠᱤᱱ ᱫᱟᱵᱟᱣ ᱡᱩᱫᱤ ᱮᱢ ᱥᱟᱱᱟᱭᱮᱫ ᱵᱚᱱᱟ, ᱮᱱᱠᱷᱟᱱ ᱫᱚ ᱵᱚᱭᱦᱟ, ᱫᱤᱠᱩ ᱠᱚᱣᱟᱜ ᱵᱚᱸᱜᱟ ᱵᱩᱨᱩ ᱥᱚᱢᱚᱭ ᱨᱮ ᱵᱟᱵᱚᱱ ᱢᱮᱥᱟᱜᱼᱟ, ᱮᱱᱮᱡ ᱚᱸᱰᱮ ᱵᱟᱵᱚᱱ ᱪᱟᱞᱟᱜᱼᱟ᱾ ᱨᱚᱛᱷᱚ ᱡᱟᱛᱨᱟ ᱨᱮᱞᱤᱧ ᱧᱮᱞᱮᱫᱼᱟ, ᱱᱚᱛᱮ ᱨᱮ ᱵᱟᱹᱲᱤ ᱥᱚᱠᱛᱚ ᱠᱚ ᱮᱱᱮᱡᱼᱟ ᱵᱟᱨᱤᱯᱟᱫᱟ ᱨᱮ᱾ ᱮᱱᱮᱡ ᱟᱠᱟᱫ ᱯᱮ? ᱦᱳᱭ, ᱟᱯᱮ ᱜᱮ ᱱᱟᱦᱟᱜ ᱞᱤᱧ ᱫᱳᱥᱮᱫ᱾ ᱟᱫᱚ ᱵᱚᱭᱦᱟ, ᱟᱵᱚ ᱱᱩᱭ ᱡᱚᱜᱚᱱᱱᱟᱛᱷ ᱫᱚ ᱟᱵᱚᱭᱤᱡ ᱵᱚᱸᱜᱟ ᱠᱟᱱᱟᱭ? ᱦᱮᱸ? ᱟᱫᱚ ᱠᱚ ᱢᱮᱱᱮᱫᱼᱟ ᱤᱱᱴᱟᱨᱵᱷᱤᱭᱩ ᱨᱮ, ᱵᱟᱹᱧ ᱧᱩᱛᱩᱢ ᱢᱮᱱᱟ, ᱟᱫᱚ ᱤᱱᱴᱟᱨᱵᱷᱤᱭᱩ ᱨᱮᱠᱚ ᱢᱮᱱᱮᱫᱼᱟ, ᱠᱩᱠᱞᱤ ᱠᱚ ᱟᱵᱚᱨᱮᱱ ᱜᱮ, ᱢᱮᱱᱟ ᱠᱚ, "ᱪᱮᱫ ᱞᱟᱹᱜᱤᱫ ᱟᱯᱮ ᱯᱮ ᱮᱱᱮᱡ ᱠᱟᱱᱟ?" ᱟᱹᱜᱩᱭᱤᱡ ᱱᱟᱦᱟᱜ ᱚᱸᱰᱮ ᱤᱫᱤᱭᱤᱡ ᱡᱟᱦᱟᱱᱟᱜ ᱩᱱᱤ ᱞᱤᱰᱟᱨ ᱠᱚ ᱠᱩᱞᱤᱭᱮ ᱠᱟᱱᱟ᱾ ᱟᱫᱚᱭ ᱢᱮᱱᱮᱫᱼᱟ, "ᱵᱟᱝᱟ, ᱟᱵᱚᱨᱮᱱ ᱡᱩᱫᱤ ᱱᱚᱰᱮ ᱵᱟᱠᱚ ᱮᱱᱮᱡ ᱞᱮᱠᱷᱟᱱ, ᱵᱟᱠᱚ ᱢᱮᱥᱟ ᱞᱮᱱᱠᱷᱟᱱ ᱨᱚᱛᱷᱚ ᱵᱟᱭ ᱫᱟᱹᱲᱟᱭ᱾" ᱟᱫᱚ ᱨᱚᱛᱷᱚ ᱫᱟᱹᱲ ᱞᱟᱹᱜᱤᱫ ᱮ ᱢᱮᱥᱟ ᱟᱠᱟᱱᱟ᱾ ᱟᱫᱚ ᱤᱱᱟᱹ ᱠᱷᱟᱱ ᱨᱚᱛᱷᱚ ᱫᱟᱹᱲ ᱞᱮᱠᱷᱟᱱ ᱟᱢᱟᱜ ᱪᱮᱫ ᱯᱷᱟᱭᱫᱟ ᱢᱮᱱᱟᱜᱼᱟ, ᱞᱟᱹᱭᱟᱹᱧ ᱢᱮᱥᱮ᱾ ᱢᱟ ᱟᱯᱮ ᱱᱚᱛᱮ ᱦᱚᱸ ᱢᱚᱧᱪᱚ ᱨᱮᱯᱮ ᱫᱩᱲᱩᱵ ᱟᱠᱟᱱᱟ ᱛᱟᱵᱚᱱ, ᱞᱟᱹᱭ ᱯᱮ᱾ ᱨᱚᱛᱷᱚ ᱵᱟᱯᱮ ᱢᱮᱥᱟ ᱟᱠᱟᱱᱟ, ᱟᱫᱚ ᱨᱚᱛᱷᱚ ᱚᱱᱟ ᱫᱟᱹᱲ ᱦᱚᱪᱚ ᱞᱟᱹᱜᱤᱫ ᱮᱸᱜᱟᱛᱮ ᱚᱸᱰᱮ ᱵᱚᱱ ᱢᱮᱥᱟ ᱟᱠᱟᱱᱟ, ᱚᱱᱟ ᱚᱨ ᱞᱟᱹᱜᱤᱫ ᱫᱚ ᱵᱟᱝᱟ᱾ ᱮᱱᱮᱡ ᱠᱟᱱᱟᱢ ᱚᱸᱰᱮ, ᱰᱷᱟᱯᱩᱞ ᱰᱷᱟᱯᱩᱞᱮᱢ ᱮᱱᱮᱡ ᱠᱟᱱᱟ᱾ ᱟᱫᱚ ᱤᱱᱟᱹ ᱠᱷᱟᱱ ᱵᱚᱭᱦᱟ, ᱩᱱᱠᱩ ᱠᱚ ᱛᱩᱱᱩᱢ ᱟᱠᱟᱫ ᱵᱚᱱᱟ, ᱥᱟᱞᱟ ᱟᱹᱫᱤᱵᱟᱹᱥᱤ ᱮᱢᱟ ᱠᱚᱢ ᱯᱩᱭᱥᱟᱹ, ᱡᱟᱦᱟᱸ ᱨᱮᱜᱮ ᱱᱟᱪᱱᱤ ᱞᱮᱠᱟᱭ ᱮᱱᱮᱡᱼᱟ᱾ ᱟᱫᱚ ᱟᱵᱚ ᱵᱚᱱ ᱱᱟᱪᱱᱤ ᱠᱟᱱᱟ? ᱮᱠᱫᱚᱢ ᱮᱠᱟᱞᱤᱧ ᱢᱟᱱᱟᱭᱮᱫ ᱯᱮᱭᱟ ᱛᱟᱵᱚᱱ᱾ ᱡᱩᱫᱤ ᱟᱵᱚ ᱫᱷᱚᱨᱚᱢ ᱨᱮ ᱫᱩᱞᱟᱹᱲ ᱢᱮᱱᱟᱜᱼᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱹᱡ ᱨᱮᱦᱚᱸ ᱩᱱᱤ ᱫᱷᱟᱹᱨᱛᱤ ᱨᱮᱱ ᱢᱟᱱᱣᱟ ᱠᱟᱱᱟ ᱵᱚᱱ, ᱮᱱᱠᱷᱟᱱ ᱮᱴᱟᱜ ᱠᱚᱣᱟᱜ ᱫᱷᱚᱨᱚᱢ ᱵᱚᱸᱜᱟ ᱵᱩᱨᱩ ᱨᱮᱫᱚ ᱟᱞᱚᱵᱚᱱ ᱮᱱᱮᱡ ᱢᱟ᱾ ᱱᱮᱛᱟ ᱠᱚ ᱥᱟᱢᱟᱝ ᱨᱮ ᱟᱞᱚᱯᱮ ᱮᱱᱮᱡᱼᱟ, ᱟᱞᱮ ᱠᱚ ᱥᱟᱢᱟᱝ ᱨᱮᱦᱚᱸ ᱟᱞᱚᱯᱮ ᱮᱱᱮᱡᱼᱟ᱾ ᱤᱧ ᱫᱚ ᱚᱱᱟ ᱞᱟᱭᱤᱠ ᱦᱚᱲ ᱫᱚᱧ ᱵᱟᱝ ᱠᱟᱱᱟ᱾ ᱟᱞᱮ ᱠᱚ ᱥᱟᱢᱟᱝ ᱨᱮᱦᱚᱸ ᱮᱱᱮᱡ ᱫᱚ ᱵᱟᱝ ᱫᱚᱨᱠᱟᱨ ᱛᱟᱦᱮᱸ ᱠᱟᱱᱟ, ᱞᱮᱠᱤᱱ ᱯᱮ ᱮᱱᱮᱡ ᱠᱟᱱᱟ, ᱥᱟᱨᱦᱟᱣ ᱯᱮᱭᱟᱞᱤᱧ᱾ ᱟᱵᱚᱣᱟᱜ ᱞᱟᱭᱼᱞᱟᱠᱪᱟᱨ ᱯᱮ ᱵᱟᱧᱪᱟᱣ ᱫᱚᱦᱚ ᱟᱠᱟᱫ, ᱚᱱᱟ ᱦᱚᱸᱞᱤᱧ ᱥᱟᱨᱦᱟᱣ ᱯᱮᱭᱟ᱾ ᱟᱫᱚ ᱚᱱᱟᱜᱮ ᱟᱹᱞᱤᱧ ᱞᱤᱧ ᱢᱮᱱᱟ ᱵᱚᱭᱦᱟ ᱠᱚ, ᱞᱟᱹᱲᱦᱟᱹᱭ ᱨᱮᱱᱟᱜ ᱟᱹᱰᱤ ᱟᱞᱜᱟ ᱟᱞᱜᱟ ᱯᱷᱚᱨᱢᱩᱞᱟ ᱟᱹᱞᱤᱧ ᱴᱷᱮᱱ ᱢᱮᱱᱟᱜᱼᱟ᱾ ᱟᱨ ᱚᱠᱟ ᱞᱮᱠᱟᱱ ᱞᱟᱹᱲᱦᱟᱹᱭ, ᱪᱮᱫ ᱞᱟᱹᱲᱦᱟᱹᱭ ᱟᱵᱚ ᱡᱤᱛᱠᱟᱹᱨᱚᱜ ᱥᱟᱱᱟᱭᱮᱫ ᱵᱚᱱᱟ, ᱚᱱᱟ ᱵᱚᱱ ᱫᱟᱲᱮᱭᱟᱜᱼᱟ ᱟᱞᱜᱟ ᱛᱮ, ᱟᱞᱜᱟ ᱛᱮᱵᱚᱱ ᱫᱟᱲᱮᱭᱟᱜᱼᱟ᱾ ᱟᱫᱚ ᱱᱚᱝᱠᱟᱱᱟᱜ ᱢᱟᱱᱮ ᱢᱚᱱᱛᱨᱚ ᱠᱟᱱᱟ ᱟᱹᱞᱤᱧ ᱴᱷᱮᱱ, ᱴᱩᱴᱠᱟᱹ ᱨᱟᱱ ᱠᱚ ᱢᱮᱱᱟᱜᱼᱟ᱾ ᱠᱤᱥᱟᱹᱬᱚᱜ ᱨᱮᱱᱟᱜ ᱢᱟᱞᱤᱧ ᱞᱟᱹᱭ ᱠᱮᱜᱼᱟ, ᱠᱮᱵᱚᱞ ᱢᱟᱛᱠᱚᱢ ᱟᱨ ᱦᱩᱲᱩ ᱨᱮᱱᱟᱜ ᱜᱮᱞᱤᱧ ᱞᱟᱹᱭ ᱟᱠᱟᱫ᱾ ᱢᱟᱛᱠᱚᱢ ᱟᱨ ᱦᱩᱲᱩ ᱨᱮᱱᱟᱜ ᱜᱮᱞᱤᱧ ᱞᱟᱹᱭ ᱠᱮᱜᱼᱟ, ᱥᱩᱱᱩᱢ ᱨᱮᱱᱟᱜ ᱵᱟᱹᱞᱤᱧ ᱞᱟᱹᱭ ᱟᱠᱟᱫᱼᱟ, ᱛᱟᱨᱚᱵ ᱡᱟᱝ ᱨᱮᱱᱟᱜ ᱵᱟᱹᱞᱤᱧ ᱞᱟᱹᱭᱮᱜᱼᱟ᱾ ᱟᱹᱰᱤᱜᱟᱱ ᱢᱮᱱᱟᱜᱼᱟ ᱱᱚᱝᱠᱟᱱᱟᱜ ᱡᱮ ᱠᱤᱥᱟᱹᱬ ᱫᱟᱲᱮᱭᱟᱜᱼᱟ ᱵᱚᱱ ᱟᱨ ᱟᱵᱚ ᱚᱲᱟᱜ ᱨᱮᱦᱚᱸ ᱜᱟᱹᱰᱤ ᱜᱷᱚᱲᱟ ᱦᱩᱭᱩᱜᱼᱟ ᱟᱨ ᱟᱵᱚ ᱚᱲᱟᱜ ᱦᱚᱸ ᱢᱟᱨᱟᱝ ᱢᱟᱨᱟᱝ ᱚᱲᱟᱜ ᱵᱚᱱ ᱵᱮᱱᱟᱣ ᱫᱟᱲᱮᱭᱟᱜᱼᱟ᱾ ᱡᱟᱦᱟᱸ ᱜᱮ ᱢᱮᱱᱟᱜ, ᱛᱟᱨᱚᱵ ᱫᱟᱨᱮ ᱡᱟᱦᱟᱸ ᱠᱚᱨᱮ ᱜᱮ ᱢᱮᱱᱟᱜ, ᱩᱱᱠᱩ ᱚᱱᱟ ᱟᱹᱛᱩ ᱨᱮᱱ ᱛᱚ ᱠᱚᱢ ᱥᱮ ᱠᱚᱢ ᱠᱚ ᱠᱤᱥᱟᱹᱬᱚᱜᱼᱟ ᱛᱚ᱾ ᱜᱚᱴᱟ ᱟᱹᱛᱩ ᱨᱮᱱ ᱵᱟᱝ ᱨᱮᱦᱚᱸ ᱚᱱᱟ ᱟᱹᱛᱩ ᱨᱮᱱ ᱫᱚᱠᱚ ᱠᱤᱥᱟᱹᱬᱚᱜᱼᱟ᱾ ᱩᱱᱠᱩ ᱛᱚ ᱡᱟᱦᱟᱸ ᱟᱹᱛᱩ ᱨᱮ ᱢᱟᱛᱠᱚᱢ ᱢᱮᱱᱟᱜᱼᱟ, ᱩᱱᱤ ᱢᱟᱛᱠᱚᱢ ᱟᱹᱛᱩ ᱨᱤᱱᱤᱡ ᱠᱤᱥᱟᱹᱬᱚᱜᱼᱟᱭ᱾ ᱟᱵᱚᱭᱤᱡ ᱦᱚᱲ ᱜᱮᱛᱚ ᱠᱤᱥᱟᱹᱬᱚᱜᱼᱟᱭ᱾ ᱡᱮᱛᱮ ᱢᱟᱨᱣᱟᱲᱤ ᱫᱚ ᱵᱟᱠᱚ ᱠᱤᱥᱟᱹᱬᱟ, ᱞᱮᱠᱤᱱ ᱢᱟᱨᱣᱟᱲᱤ ᱢᱮᱠᱥᱤᱢᱟᱢ ᱠᱚ